ᱫᱟᱞ ᱠᱚ ᱮᱦᱚᱵ ᱮᱱᱟ ᱠᱟᱡᱟᱠ ᱜᱮ, ᱚᱠᱚᱭ ᱫᱚ ᱵᱟᱱᱫᱩᱠ ᱛᱮ ᱤᱭᱟᱹ ᱠᱮᱫᱟ, ᱚᱠᱚᱭ ᱫᱚ ᱯᱷᱟᱭᱨᱤᱝ ᱫᱟᱭ, ᱚᱠᱚᱭ ᱫᱚ ᱟᱸᱥᱩ ᱜᱮᱥ ᱮ ᱪᱷᱚᱲᱟᱣ ᱫᱟ ᱯᱩᱨᱟᱹ᱾ ᱛᱚ ᱱᱩᱠᱩᱣᱟᱜ ᱯᱞᱟᱱᱤᱝ ᱛᱟᱦᱮᱸ ᱠᱟᱱᱟ, ᱱᱩᱠᱩ ᱪᱮᱫ ᱞᱮᱠᱟ ᱛᱮᱵᱚᱱ ᱫᱟᱞ ᱠᱚ, ᱫᱟᱞ ᱜᱚᱡ ᱠᱚᱵᱚᱱ᱾ ᱞᱟᱥᱴ ᱫᱚ ᱩᱱᱠᱩᱣᱟᱜ ᱯᱞᱟᱱᱤᱝ ᱱᱚᱣᱟ ᱛᱟᱦᱮᱸ ᱠᱟᱱ ᱛᱟᱠᱚᱣᱟ, ᱱᱚᱜᱼᱚᱭ ᱥᱟᱹᱨᱤ ᱜᱮ ᱚᱱᱟ ᱦᱩᱭᱱᱟ᱾ ᱥᱤᱫᱩ ᱠᱟᱹᱱᱦᱩ ᱵᱟᱞᱥᱟᱭ ᱨᱮᱱ ᱦᱚᱲ ᱠᱚ ᱫᱟᱞ ᱦᱚᱪᱚᱭᱮᱱᱟ, ᱜᱤᱫᱽᱨᱟᱹ ᱠᱚ ᱫᱟᱞ ᱠᱮᱫ ᱠᱚᱣᱟ, ᱟᱭᱳ ᱦᱚᱲ ᱠᱚ ᱫᱟᱞ ᱠᱮᱫ ᱠᱚᱣᱟ᱾ ᱢᱟᱱᱮ ᱛᱚ ᱢᱚᱱᱰᱚᱞ ᱢᱩᱨᱢᱩ ᱫᱚ ᱮᱠᱮᱱ ᱵᱚᱝᱥᱚᱡᱽ ᱫᱚ ᱵᱟᱝ ᱠᱟᱱᱟ, ᱵᱚᱞᱠᱤ ᱵᱤᱡᱮᱯᱤ ᱨᱮᱱ ᱞᱤᱰᱟᱨ ᱠᱟᱱᱟ᱾ ᱡᱟᱵ ᱚᱱᱟ ᱨᱟᱡᱽᱯᱟᱞ ᱧᱩᱛᱩᱢ ᱛᱮ ᱫᱟᱱ ᱚᱞ ᱪᱩᱠᱟᱹᱣ ᱠᱟᱱᱟ, ᱛᱚ ᱚᱱᱟ ᱫᱚ ᱡᱟᱦᱟᱸᱭ ᱦᱚᱲ ᱜᱮ ᱯᱟᱵᱚᱱᱫᱤ ᱫᱚ ᱵᱟᱝ ᱞᱟᱜᱟᱣ ᱡᱟᱹᱨᱩᱲ᱾ ᱡᱷᱟᱲᱠᱷᱚᱸᱰ ᱯᱚᱱᱚᱛ ᱨᱮᱱᱟᱜ ᱥᱟᱦᱤᱵᱜᱚᱸᱡᱽ ᱵᱷᱚᱜᱽᱱᱟᱰᱤ ᱨᱮ ᱯᱩᱞᱤᱥ ᱟᱨ ᱟᱹᱫᱤᱵᱟᱹᱥᱤ ᱢᱩᱫᱽᱨᱮ ᱡᱟᱦᱟᱸ ᱠᱷᱟᱹᱯᱟᱹᱨᱤ ᱨᱮᱱᱟᱜ ᱪᱤᱛᱟᱹᱨ ᱧᱮᱞ ᱧᱟᱢ ᱟᱠᱟᱱᱟ, ᱚᱱᱟ ᱧᱮᱞ ᱠᱟᱛᱮ ᱟᱹᱰᱤᱜᱟᱱ ᱠᱩᱠᱞᱤ ᱜᱮ ᱨᱟᱠᱟᱵᱚᱜ ᱠᱟᱱᱟ᱾ ᱪᱮᱫ ᱱᱚᱣᱟ ᱡᱷᱟᱢᱮᱞᱟ ᱦᱩᱭ ᱠᱟᱱᱟ ᱟᱨ ᱪᱮᱫ ᱠᱟᱱᱟ ᱚᱱᱟ ᱨᱮᱱᱟᱜ ᱟᱥᱚᱞ ᱚᱡᱮ, ᱚᱱᱟ ᱤᱫᱤ ᱠᱟᱛᱮ ᱜᱮ ᱢᱤᱫ ᱨᱤᱯᱳᱨᱴ ᱵᱚᱱ ᱧᱮᱞᱟ᱾ ᱱᱚᱣᱟ ᱡᱟᱦᱟᱸ ᱪᱤᱛᱟᱹᱨ ᱟᱯᱮ ᱯᱮ ᱧᱮᱞᱮᱫ ᱠᱟᱱᱟ, ᱡᱟᱦᱟᱸ ᱫᱚ ᱥᱟᱦᱮᱵᱽᱜᱚᱸᱡᱽ ᱨᱮᱭᱟᱜ ᱵᱷᱚᱜᱽᱱᱟᱰᱤ ᱨᱮᱭᱟᱜ ᱠᱟᱱᱟ᱾ ᱱᱚᱣᱟ ᱚᱱᱟ ᱵᱷᱚᱜᱽᱱᱟᱰᱤ ᱠᱟᱱᱟ ᱡᱟᱦᱟᱸ ᱨᱮ ᱥᱤᱫᱩ ᱠᱟᱹᱱᱦᱩ ᱛᱟᱹᱠᱤᱱ ᱠᱤᱱ ᱡᱟᱱᱟᱢ ᱟᱠᱟᱱ ᱛᱟᱦᱮᱱᱟ᱾ ᱟᱨ ᱡᱟᱱᱟᱢ ᱛᱟᱭᱚᱢ ᱡᱟᱦᱟᱸ ᱞᱮᱠᱟ ᱟᱹᱠᱤᱱ ᱤᱝᱨᱮᱡᱽ ᱵᱤᱨᱩᱫᱷ ᱛᱮ ᱦᱩᱞ ᱠᱤᱱ ᱥᱟᱯᱲᱟᱣ ᱟᱠᱟᱫ ᱛᱟᱦᱮᱱᱟ, ᱡᱟᱦᱟᱸ ᱠᱷᱟᱹᱛᱤᱨ ᱛᱮ 30 ᱡᱩᱱ ᱫᱚ ᱦᱩᱞ ᱢᱟᱦᱟ ᱞᱟᱥᱟᱲᱦᱮᱫ ᱛᱮ ᱜᱚᱴᱟ ᱡᱮᱜᱮᱛ ᱡᱟᱠᱟᱛ ᱨᱮᱠᱚ ᱢᱟᱱᱟᱣ ᱛᱟᱦᱮᱱᱟ᱾ ᱢᱮᱱᱠᱷᱟᱱ ᱛᱤᱦᱤᱧᱟᱜ ᱡᱟᱦᱟᱸ ᱪᱤᱛᱟᱹᱨ ᱡᱷᱟᱞᱠᱟᱣ ᱨᱟᱠᱟᱵ ᱟᱠᱟᱱᱟ, ᱱᱚᱣᱟ ᱪᱤᱛᱟᱹᱨ ᱨᱮ ᱟᱯᱮ ᱯᱮ ᱧᱮᱞ ᱧᱟᱢ ᱟᱠᱟᱫ ᱛᱟᱦᱮᱱᱟ ᱡᱮ ᱯᱩᱞᱤᱥ ᱟᱨ ᱟᱹᱫᱤᱵᱟᱹᱥᱤ ᱛᱟᱞᱟᱨᱮ ᱞᱟᱹᱲᱦᱟᱹᱭ ᱦᱩᱭ ᱟᱠᱟᱱᱟ᱾ ᱢᱮᱱᱠᱷᱟᱱ ᱱᱚᱣᱟ ᱞᱟᱹᱲᱦᱟᱹᱭ ᱛᱟᱭᱚᱢ ᱨᱮ ᱢᱟᱨᱟᱝ ᱚᱡᱮ ᱪᱮᱫ ᱢᱮᱱᱟᱜ ᱟᱠᱟᱫᱟ, ᱪᱮᱫᱟᱜ ᱯᱩᱞᱤᱥ ᱟᱨ ᱟᱹᱫᱤᱵᱟᱹᱥᱤ ᱢᱩᱫᱽᱨᱮ ᱠᱷᱟᱹᱯᱟᱹᱨᱤᱭᱟᱹ ᱦᱩᱭᱱᱟ, ᱱᱚᱣᱟ ᱴᱨᱟᱭᱤᱵᱽ ᱴᱤᱵᱷᱤ ᱯᱟᱦᱴᱟ ᱠᱷᱚᱱᱟᱜ ᱯᱟᱱᱛᱮ ᱞᱟᱹᱜᱤᱫ ᱛᱮ ᱪᱷᱩᱴᱟᱹᱣ ᱟᱠᱟᱱ ᱛᱟᱦᱮᱱᱟᱭ᱾ ᱟᱛᱳ ᱦᱚᱲ ᱯᱟᱦᱴᱟ ᱠᱷᱚᱱᱟᱜ ᱥᱤᱫᱩ ᱠᱟᱹᱱᱦᱩ ᱯᱟᱨᱠ ᱨᱮᱭᱟᱜ ᱜᱮᱴ ᱨᱮ ᱛᱟᱞᱟ ᱠᱚ ᱡᱷᱩᱞᱟᱹᱣ ᱟᱠᱟᱫ ᱛᱟᱦᱮᱱᱟ, ᱢᱮᱱᱫᱚ ᱞᱚᱠ ᱠᱟᱜ ᱛᱟᱦᱮᱱᱟ ᱠᱚ᱾ ᱤᱱᱟᱹ ᱛᱟᱭᱚᱢ ᱚᱸᱰᱮ ᱯᱩᱞᱤᱥ ᱠᱚ ᱥᱮᱴᱮᱨ ᱞᱮᱱᱟ᱾ ᱥᱮᱴᱮᱨ ᱠᱟᱛᱮ ᱚᱱᱟ ᱛᱟᱞᱟ ᱡᱷᱤᱡ ᱨᱮᱭᱟᱜ ᱠᱚ ᱠᱩᱨᱩᱢᱩᱴᱩᱭᱮᱫ ᱠᱟᱱ ᱛᱟᱦᱮᱱᱟ᱾ ᱢᱮᱱᱠᱷᱟᱱ ᱱᱚᱣᱟ ᱠᱩᱨᱩᱢᱩᱴᱩ ᱢᱩᱫᱽ ᱨᱮᱜᱮ ᱟᱛᱳ ᱦᱚᱲ ᱟᱨ ᱯᱩᱞᱤᱥ ᱛᱟᱞᱟᱨᱮ ᱱᱮᱭᱟᱣ ᱠᱷᱟᱹᱯᱟᱹᱨᱤᱭᱟᱹ ᱮᱛᱚᱦᱚᱵ ᱟᱠᱟᱱᱟ᱾ ᱩᱱ ᱚᱠᱛᱚ ᱡᱚᱠᱷᱚᱱ ᱱᱮᱭᱟᱣ ᱦᱩᱭᱩᱜ ᱠᱟᱱ ᱛᱟᱦᱮᱱᱟ ᱯᱩᱞᱤᱥ ᱛᱟᱞᱟᱨᱮ, ᱩᱱ ᱚᱠᱛᱚ ᱚᱠᱛᱚ ᱜᱮ ᱟᱨᱦᱚᱸ ᱟᱹᱰᱤ ᱜᱟᱱ ᱦᱚᱲ ᱚᱸᱰᱮ ᱠᱚ ᱦᱮᱡ ᱮᱱᱟ, ᱡᱟᱦᱟᱸ ᱯᱟᱵᱽᱞᱤᱠ ᱠᱚᱱᱴᱨᱳᱞ ᱠᱚ ᱞᱟᱹᱜᱤᱫ ᱛᱮ ᱯᱩᱞᱤᱥ ᱯᱟᱦᱴᱟ ᱠᱷᱚᱱᱟᱜ ᱞᱟᱴᱷᱤ ᱪᱟᱨᱡᱽ ᱟᱨ ᱟᱸᱥᱩ ᱜᱮᱥ ᱠᱚ ᱟᱲᱟᱜ ᱠᱮᱫᱟ᱾ ᱜᱷᱚᱴᱚᱱᱟ ᱨᱮ ᱵᱷᱟᱜᱽᱫᱟᱲ ᱞᱮᱠᱟᱱ ᱯᱚᱨᱤᱥᱛᱷᱤᱛᱤ ᱦᱚᱸ ᱦᱩᱭ ᱮᱱᱟ᱾ ᱵᱟᱲᱟᱭ ᱧᱟᱢ ᱟᱠᱟᱱᱟ ᱡᱮ ᱱᱚᱣᱟ ᱜᱷᱚᱴᱚᱱ ᱨᱮ ᱟᱹᱰᱤ ᱜᱟᱱ ᱟᱹᱫᱤᱵᱟᱹᱥᱤ ᱥᱟᱱᱛᱟᱲ ᱦᱚᱲ ᱠᱚ ᱜᱷᱟᱹᱞ ᱟᱠᱟᱱᱟ᱾ ᱱᱚᱣᱟ ᱥᱟᱶ ᱥᱟᱶᱛᱮ ᱟᱹᱫᱤᱵᱟᱹᱥᱤ ᱥᱟᱱᱛᱟᱲ ᱠᱚᱣᱟᱜ ᱟᱜᱼᱥᱟᱨ ᱛᱮᱦᱚᱸ ᱟᱹᱰᱤ ᱜᱟᱱ ᱯᱩᱞᱤᱥ ᱦᱚᱸᱠᱚ ᱜᱷᱟᱹᱞ ᱟᱠᱟᱱᱟ᱾ ᱱᱚᱣᱟ ᱡᱟᱦᱟᱸ ᱦᱩᱞ ᱢᱟᱦᱟ ᱤᱫᱤ ᱠᱟᱛᱮ ᱛᱤᱦᱤᱧ ᱡᱟᱦᱟᱸ ᱱᱮᱭᱟᱣ ᱠᱷᱟᱹᱯᱟᱹᱨᱤ ᱨᱮᱭᱟᱜ ᱪᱤᱛᱟᱹᱨ ᱧᱮᱞ ᱧᱟᱢ ᱟᱠᱟᱱᱟ ᱵᱷᱚᱜᱽᱱᱟᱰᱤ ᱨᱮ, ᱱᱚᱣᱟ ᱵᱟᱵᱚᱛ ᱛᱮ ᱥᱤᱫᱩ ᱠᱟᱹᱱᱦᱩ ᱵᱚᱝᱥᱚᱡᱽ ᱢᱚᱱᱰᱚᱞ ᱢᱩᱨᱢᱩ ᱴᱷᱮᱱ ᱟᱞᱮ ᱞᱮ ᱨᱚᱯᱚᱲ ᱟᱠᱟᱱᱟ ᱟᱨ ᱱᱚᱣᱟ ᱜᱷᱚᱴᱚᱱ ᱵᱟᱵᱚᱛ ᱛᱮ ᱟᱡᱟᱜ ᱪᱮᱫ ᱞᱟᱹᱭ, ᱪᱮᱠᱟᱛᱮ ᱮᱛᱚᱦᱚᱵ ᱠᱟᱱ ᱛᱟᱦᱮᱱᱟ ᱱᱚᱣᱟ ᱜᱷᱚᱴᱚᱱ, ᱟᱸᱡᱚᱢ ᱞᱮᱜᱮ ᱵᱚᱱ᱾ ᱟᱪᱪᱷᱟ, ᱢᱚᱱᱰᱚᱞ ᱢᱩᱨᱢᱩ ᱜᱚᱢᱠᱮ, ᱡᱚᱦᱟᱨ ᱜᱮ᱾ ᱛᱤᱦᱤᱧ ᱫᱚ ᱡᱟᱦᱟᱸ ᱞᱮᱠᱟ ᱱᱚᱣᱟ ᱵᱷᱚᱜᱽᱱᱟᱰᱤ ᱨᱮ ᱡᱟᱦᱟᱸ ᱜᱷᱚᱴᱚᱱ ᱜᱷᱚᱴᱟᱣ ᱠᱟᱱᱟ, ᱱᱚᱣᱟ ᱨᱮᱭᱟᱜ ᱮᱛᱚᱦᱚᱵ ᱚᱠᱟ ᱠᱷᱚᱱ ᱦᱩᱭ ᱠᱟᱱᱟ ᱜᱚᱢᱠᱮ? ᱧᱮᱞ ᱢᱮ, ᱡᱟ ᱥᱮᱨᱢᱟ ᱜᱮ ᱡᱚᱛᱚ ᱦᱚᱲ ᱵᱚ ᱢᱟᱱᱟᱣ ᱵᱟᱛᱟᱣᱮᱫ ᱠᱟᱱ ᱦᱩᱞ ᱫᱤᱵᱚᱥ, ᱚᱱᱟ ᱞᱮᱠᱟ ᱜᱮ ᱟᱞᱮ ᱦᱚᱸ ᱠᱚᱢᱤᱴᱤ ᱥᱮᱫ ᱠᱷᱚᱱ, ᱵᱚᱝᱥᱚᱡᱽ ᱯᱚᱨᱤᱵᱟᱨ ᱥᱮᱫ ᱠᱷᱚᱱ ᱦᱩᱞ ᱫᱤᱵᱚᱥ ᱞᱮ ᱢᱟᱱᱟᱣ ᱵᱟᱛᱟᱣᱮᱫ ᱠᱟᱱ ᱛᱟᱦᱮᱱᱟ᱾ ᱟᱨ ᱦᱩᱞ ᱫᱤᱵᱚᱥ ᱥᱟᱡᱟᱣ ᱥᱟᱯᱲᱟᱣ ᱨᱮᱭᱟᱜ ᱢᱤᱫ ᱢᱟᱹᱦᱱᱟᱹ, ᱡᱩᱱ ᱢᱟᱹᱦᱱᱟᱹ ᱠᱷᱚᱱ ᱢᱤᱫ ᱢᱟᱹᱦᱱᱟᱹ ᱞᱟᱦᱟᱨᱮ, ᱢᱮ ᱢᱟᱹᱦᱱᱟᱹ ᱨᱮ, 5-6 ᱛᱟᱹᱨᱤᱠᱷ ᱟᱨ 3 ᱛᱟᱹᱨᱤᱠᱷ ᱵᱟᱹᱧ ᱫᱤᱥᱟᱹᱭᱟ ᱰᱮᱴ, ᱚᱱᱟ ᱟᱥᱯᱟᱥ ᱨᱮ ᱟᱞᱮ ᱞᱮ ᱮᱢᱟᱣᱟᱫ ᱛᱟᱦᱮᱱᱟ ᱟᱵᱮᱫᱚᱱ SDO ᱠᱤ ᱱᱚᱝᱠᱟ ᱱᱚᱝᱠᱟ ᱥᱟᱡᱟᱣ ᱥᱟᱯᱲᱟᱣ ᱠᱟᱜᱼᱟ ᱞᱮ, ᱟᱢ ᱯᱟᱨᱢᱤᱥᱚᱱ ᱮᱢᱟᱣᱟᱞᱮ ᱢᱮ, ᱥᱩᱪᱱᱟ ᱞᱮ ᱮᱢᱟᱢ ᱠᱟᱱᱟ᱾ ᱛᱚ ᱯᱩᱨᱟᱹ 1 ᱢᱟᱹᱦᱱᱟᱹ ᱠᱚ ᱵᱤᱛᱟᱹᱣ ᱠᱟᱫᱟ᱾ ᱫᱤᱱᱟᱹᱢ ᱨᱮ ᱪᱟᱞᱟᱜ ᱠᱟᱱᱟᱞᱮ, ᱦᱤᱡᱩᱜᱼᱟ, ᱤᱧ ᱪᱟᱞᱟᱜ ᱤᱧ ᱦᱤᱡᱩᱜᱼᱟ, ᱥᱟᱨ ᱠᱭᱟ ᱠᱟᱨᱱᱟ ᱱᱟᱦᱤ ᱠᱟᱨᱱᱟ᱾ ᱛᱚ ᱠᱟᱨᱛᱮ ᱠᱟᱨᱛᱮ ᱫᱤᱱᱟᱹᱢ ᱨᱮᱠᱚ ᱫᱚᱲᱟᱣ ᱤᱧᱟ, ᱠᱟᱞ ᱫᱮᱸᱜᱮ, ᱯᱚᱨᱥᱚ ᱵᱟᱛ ᱠᱟᱨ ᱨᱮᱦᱮ ᱦᱮᱸ, ᱫᱮ ᱫᱮᱸᱜᱮ, ᱫᱮ ᱫᱮᱸᱜᱮ᱾ ᱛᱚ ᱠᱟᱨᱛᱮ ᱠᱟᱨᱛᱮ 1 ᱢᱟᱹᱦᱱᱟᱹ ᱯᱩᱨᱟᱹ ᱯᱟᱨᱚᱢ ᱠᱮᱫᱟ ᱠᱚ᱾ ᱛᱚ ᱚᱱᱟ ᱠᱚ ᱠᱟᱛᱷᱟ ᱨᱮᱭᱟᱜ ᱫᱚ 23 ᱡᱩᱱ ᱠᱚ ᱚᱱᱟ ᱠᱚ ᱤᱭᱟᱹ ᱠᱮᱫᱟ ᱠᱚ, ᱤᱜᱱᱳᱨ ᱠᱮᱫᱟ ᱠᱚ ᱠᱤ ᱱᱚᱝᱠᱟ ᱱᱚᱝᱠᱟ ᱵᱟᱝ ᱦᱩᱭ ᱫᱟᱲᱮᱭᱟᱜᱼᱟ᱾ ᱟᱫᱚᱧ ᱢᱮᱛᱟ ᱥᱟᱨ, 1 ᱢᱟᱹᱦᱱᱟᱹ ᱞᱟᱦᱟ ᱨᱤᱧ ᱮᱢᱟᱣ ᱟᱠᱟᱫ ᱯᱮᱭᱟ ᱱᱚᱝᱠᱟ ᱱᱚᱝᱠᱟ᱾ ᱟᱨ ᱥᱟᱝᱥᱠᱨᱤᱛᱤᱠ ᱠᱟᱨᱭᱚᱠᱨᱚᱢ ᱠᱟᱱᱟ, ᱢᱚᱡᱽ ᱯᱨᱳᱜᱨᱟᱢ ᱠᱟᱱᱟ, ᱡᱟᱦᱟᱱᱟᱜ ᱫᱤᱠᱠᱟᱛ ᱫᱚ ᱵᱟᱝ ᱦᱩᱭᱩᱜᱼᱟ᱾ तो ठीक है मंडल जी, हम लोग लिखित नहीं दे सकते, लेकिन आप मौखिक रूप से आप कर सकते हैं, कार्यक्रम कर सकते हैं शांतिपूर्वक। ᱴᱷᱤᱠ ᱜᱮᱭᱟ, ᱚᱱᱟ ᱢᱮᱱ ᱠᱟᱛᱮ ᱟᱞᱮ ᱞᱮ ᱥᱟᱡᱟᱣ ᱥᱟᱯᱲᱟᱣ ᱞᱮ ᱮᱦᱚᱵ ᱮᱱᱟ ᱢᱚᱡᱽ ᱛᱮ᱾ ᱯᱟᱱᱰᱟᱞ ᱠᱚ ᱵᱮᱱᱟᱣ ᱠᱮᱫ ᱛᱟᱞᱮᱭᱟ, ᱯᱟᱱᱰᱟᱞ ᱠᱚ ᱵᱮᱱᱟᱣ ᱮᱫᱟ, ᱢᱚᱡᱽ ᱜᱮ ᱵᱮᱱᱟᱣ ᱠᱮᱫᱟ ᱠᱚ᱾ ᱛᱚ ᱚᱱᱠᱟ ᱦᱩᱭᱱᱟ, ᱯᱟᱱᱰᱟᱞ ᱵᱮᱱᱟᱣ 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 ᱵᱮᱱᱟᱣ, ᱛᱚ ᱚᱱᱟ ᱵᱤᱪ ᱨᱮ ᱡᱮᱞᱟ ᱯᱨᱚᱥᱟᱥᱚᱱ ᱠᱚ ᱦᱮᱡ ᱮᱱᱟ ᱧᱤᱫᱟᱹ 12 ᱵᱟᱡᱮ, 1 ᱵᱟᱡᱮ ᱧᱤᱫᱟᱹ᱾ ᱟᱨ ᱡᱟᱦᱟᱸᱭ ᱠᱟᱹᱢᱤ ᱠᱟᱱ ᱛᱟᱦᱮᱱᱟ ᱠᱚ ᱞᱮᱵᱟᱨ, ᱩᱱᱠᱩ ᱠᱚ ᱩᱴᱷᱟᱹᱣ ᱠᱮᱫ ᱠᱚᱣᱟ ᱠᱚ 1 ᱵᱟᱡᱮ ᱧᱤᱫᱟᱹ᱾ ᱛᱚ 1 ᱵᱟᱡᱮ ᱧᱤᱫᱟᱹ ᱠᱚ ᱟᱹᱜᱩᱭᱮᱫ ᱠᱚᱣᱟ ᱩᱱᱠᱩ ᱠᱟᱹᱢᱤ ᱦᱚᱲ ᱱᱚᱰᱮ ᱛᱷᱟᱱᱟ ᱨᱮ, ᱚᱸᱰᱮ ᱠᱚ ᱫᱚᱦᱚᱭᱮᱫ ᱠᱚᱣᱟ ᱫᱤᱱ ᱢᱟᱱ᱾ ᱛᱚ ᱚᱱᱟ ᱜᱮᱞᱮ ᱢᱮᱛᱟᱣ ᱠᱚ ᱠᱟᱱᱟ, ᱫᱚᱥᱟᱨ ᱦᱤᱞᱳᱜ ᱞᱮ ᱢᱮᱛᱟᱣ ᱠᱚ ᱠᱟᱱᱟ, ᱟᱯᱮ ᱯᱮ ᱢᱮᱱ ᱠᱮᱫᱟ ᱵᱮᱱᱟᱣ ᱵᱚ, ᱟᱞᱮ ᱞᱮ ᱵᱮᱱᱟᱣ ᱦᱚᱪᱚᱭᱮᱫ ᱠᱚ ᱛᱟᱦᱮᱱᱟ, ᱪᱤᱠᱟᱹ ᱯᱮ ᱤᱫᱤᱭᱮᱫ ᱠᱚᱣᱟ ᱧᱤᱫᱟᱹ ᱫᱚ? ᱛᱚ ᱚᱱᱟ ᱤᱭᱟᱹᱛᱮ ᱟᱞᱮ ᱨᱮ ᱟᱹᱜᱩ ᱠᱚᱯᱮ ᱠᱟᱹᱢᱤ ᱦᱚᱲ ᱟᱨ ᱠᱟᱹᱢᱤᱭᱟᱠᱚ᱾ ᱛᱚ ᱯᱩᱨᱟᱹ ᱞᱮ ᱚᱱᱠᱟ ᱞᱮ ᱨᱚᱲ ᱵᱟᱲᱟ ᱠᱮᱫᱟ, ᱩᱱᱠᱩ ᱫᱚᱠᱚ ᱫᱚᱥᱟᱨ ᱦᱤᱞᱳᱜ ᱚᱱᱮ ᱟᱹᱭᱩᱵ ᱵᱮᱞᱟ 5-6 ᱵᱟᱡᱮ ᱠᱚ ᱟᱹᱜᱩ ᱠᱮᱫ ᱠᱚᱣᱟ᱾ ᱛᱚ ᱚᱱᱟ ᱟᱹᱜᱩ ᱠᱟᱛᱮ ᱠᱚ ᱢᱮᱱ ᱠᱮᱫᱟ, "ᱴᱷᱤᱠ ᱜᱮᱭᱟ ᱢᱚᱱᱰᱚᱞ ᱡᱤ, ᱟᱯᱠᱟ ᱞᱮᱵᱟᱨ ᱵᱷᱤ ᱟ ᱜᱟᱭᱟ ᱦᱟᱭ, ᱯᱷᱤᱨ ᱥᱮ ᱟᱯ ᱢᱚᱡᱽ ᱛᱮ ᱠᱟᱹᱢᱤ ᱢᱮ᱾" ᱦᱮᱸ, ᱠᱟᱹᱢᱤ ᱢᱟ ᱟᱞᱮ ᱠᱟᱹᱢᱤ ᱠᱮᱫᱟᱞᱮ, ᱢᱚᱡᱽ ᱜᱮ ᱠᱟᱹᱢᱤ ᱠᱮᱫᱟ᱾ ᱫᱚ ᱛᱚ ᱵᱷᱤ ᱟᱫᱷᱟ ᱟᱫᱷᱩᱨᱟ ᱠᱟᱹᱢᱤ ᱛᱟᱦᱮᱸ ᱠᱟᱱᱟ ᱯᱟᱱᱰᱟᱞ᱾ ᱚᱱᱟ ᱠᱟᱹᱢᱤ ᱠᱟᱛᱮ ᱟᱨᱦᱚᱸ ᱫᱚᱥᱟᱨ ᱦᱚᱞᱟ ᱧᱤᱫᱟᱹ ᱫᱚ, ᱚᱱᱟ ᱧᱤᱫᱟᱹ ᱠᱚ ᱟᱨᱦᱚᱸ ᱠᱚ ᱤᱫᱤ ᱠᱮᱫᱟ, ᱚᱱᱟ ᱤᱫᱤᱭᱮᱫ ᱠᱚᱣᱟ᱾ ᱟᱪᱪᱷᱟ᱾ ᱤᱫᱤ ᱠᱮᱫᱟ ᱠᱚ, ᱯᱟᱱᱰᱟᱞ ᱠᱚ ᱪᱟᱵᱟ ᱠᱮᱫᱟ ᱠᱚ᱾ ᱟᱪᱪᱷᱟ, ᱪᱷᱟᱰᱟᱣ ᱤᱫᱤ ᱠᱮᱫᱟ᱾ ᱵᱮᱱᱟᱣᱟ᱾ ᱦᱮᱸ, ᱡᱚᱵᱠᱤ SDO ᱦᱚᱸᱭ ᱢᱮᱛᱟᱣᱟᱞᱮ ᱛᱟᱦᱮᱱᱟ, "ᱴᱷᱤᱠ ᱦᱮ ᱢᱚᱱᱰᱚᱞ ᱡᱤ, ᱠᱟᱡᱽᱠᱨᱚᱢ ᱠᱤᱡᱤᱭᱮ, ᱠᱳᱭ ᱫᱤᱠᱠᱚᱛ ᱱᱟᱦᱤ, ᱟᱯᱠᱟ ᱞᱮᱵᱟᱨ ᱟ ᱜᱟᱭᱟ ᱦᱟᱭ, ᱟᱯ ᱥᱟᱵᱷᱤ ᱪᱩᱯ ᱢᱚᱡᱽ ᱥᱮ ᱥᱟᱱᱛᱤᱯᱩᱨᱱᱚ ᱯᱨᱳᱜᱨᱟᱢ᱾" ᱴᱷᱤᱠ ᱜᱮ᱾ ᱛᱚ ᱛᱤᱦᱤᱧ ᱦᱚᱞᱟ ᱧᱤᱫᱟᱹ ᱫᱚ, 29 ᱛᱟᱹᱨᱤᱠᱷ ᱧᱤᱫᱟᱹ ᱫᱚ, ᱢᱤᱫ ᱧᱤᱫᱟᱹ ᱨᱮ, ᱛᱟᱞᱟ ᱧᱤᱫᱟᱹ ᱨᱮ ᱠᱚ ᱚᱱᱟ ᱯᱟᱱᱰᱟᱞ ᱟᱫᱷᱟ ᱟᱫᱷᱩᱨ ᱞᱮ ᱵᱮᱱᱟᱣ ᱦᱚᱪᱚ ᱞᱮ, ᱚᱱᱟ ᱠᱚ ᱤᱫᱤ ᱪᱟᱵᱟ ᱠᱮᱫᱟ ᱠᱚ᱾ ᱡᱚᱵᱠᱤ SDO ᱥᱟᱦᱮᱵ ᱮ ᱢᱮᱱ ᱞᱮᱫᱟ, "ᱴᱷᱤᱠ ᱜᱮ, ᱵᱮᱱᱟᱣ ᱢᱮ", ᱚᱱᱟ ᱟᱫᱷᱟᱨ ᱛᱮᱞᱮ ᱵᱮᱱᱟᱣ ᱠᱮᱫᱟ ᱞᱮ ᱡᱚᱛᱚ᱾ ᱞᱮᱠᱤᱱ ᱢᱤᱫ ᱧᱤᱫᱟᱹ ᱨᱮ ᱡᱚᱛᱚᱭ ᱪᱟᱵᱟ ᱤᱫᱤ ᱠᱮᱫ ᱛᱟᱞᱮᱭᱟ ᱚᱱᱟ᱾ ᱛᱚ ᱫᱚᱥᱟᱨ ᱦᱤᱞᱳᱜ ᱞᱮ ᱧᱮᱞ ᱮᱫᱟ ᱵᱟᱹᱱᱩᱜᱼᱟ᱾ ᱛᱚ ᱚᱱᱟ ᱪᱤᱠᱟᱹ ᱞᱮ ᱚᱱᱠᱟ ᱛᱮ ᱪᱮᱫ ᱞᱮᱠᱟ ᱱᱚᱝᱠᱟ ᱜᱟᱞᱢᱟᱨᱟᱣ ᱞᱮᱫᱟ, ᱱᱚᱝᱠᱟ ᱠᱟᱹᱢᱤ ᱦᱩᱭᱩᱜᱼᱟ, ᱯᱨᱳᱜᱨᱟᱢ ᱦᱩᱭᱩᱜᱼᱟ, ᱪᱮᱫ ᱤᱫᱤ ᱠᱮᱫᱟ ᱠᱚ᱾ ᱛᱚ ᱫᱚᱥᱟᱨ ᱦᱤᱞᱳᱜ ᱫᱚ 29 ᱛᱟᱹᱨᱤᱠᱷ ᱠᱚ ᱟᱞᱮ ᱫᱚ ᱦᱚᱭᱛᱳ ᱵᱚᱸᱜᱟ ᱵᱩᱨᱩᱭᱟᱵᱚᱱ, ᱥᱮ ᱜᱮ ᱤᱫᱤ ᱠᱮᱫᱟ ᱠᱚ, ᱪᱮᱫ ᱢᱮᱱᱟ, ᱛᱮᱦᱮᱧ ᱛᱚ ᱥᱚᱢᱚᱭ ᱵᱟᱹᱱᱩᱜᱼᱟ᱾ ᱛᱚ ᱵᱚᱸᱜᱟ ᱵᱩᱨᱩ ᱠᱮᱫᱟᱞᱮ ᱡᱟᱦᱮᱨ ᱛᱷᱟᱱ, ᱢᱟᱹᱡᱷᱤ ᱛᱷᱟᱱ ᱞᱮ ᱵᱚᱸᱜᱟ ᱵᱩᱨᱩ, ᱚᱱᱟᱛᱮ ᱛᱟᱭᱚᱢ ᱛᱮ ᱥᱟᱢᱩᱞ ᱞᱮ ᱦᱮᱡ ᱮᱱᱟ ᱯᱟᱨᱠ᱾ ᱛᱚ ᱚᱱᱟ ᱵᱚᱪᱷᱚᱨ ᱜᱮ ᱟᱞᱮ ᱫᱚ ᱯᱚᱨᱚᱢᱯᱚᱨᱟ ᱠᱟᱱᱟ ᱠᱤ ᱥᱤᱫᱩ ᱠᱟᱹᱱᱦᱩ ᱵᱚᱝᱥᱚᱡᱽ ᱟᱞᱮ ᱟᱛᱳ ᱨᱮ ᱢᱤᱞᱟᱹᱣ ᱠᱟᱛᱮ ᱞᱮ ᱯᱟᱹᱦᱤᱞ ᱫᱚᱞᱮ ᱯᱩᱡᱟᱹ ᱯᱟᱴᱟ, ᱮᱥᱠᱮ ᱵᱟᱫ ᱞᱮ ᱯᱟᱨᱠ ᱫᱚᱞᱮ ᱠᱷᱩᱞᱟᱹᱭ ᱥᱮ ᱮᱴᱟᱜ ᱦᱚᱲ ᱠᱚ ᱯᱩᱡᱟᱹ ᱯᱟᱴᱟ᱾ ᱚᱱᱟ ᱞᱮ ᱯᱟᱨᱠ ᱞᱮ ᱵᱚᱱᱫ ᱠᱟᱜ ᱛᱟᱦᱮᱱᱟ ᱟᱨ ᱩᱱᱠᱩ ᱫᱚ ᱱᱤᱛᱚᱜ ᱫᱚ ᱢᱟᱱᱮ 9 ᱵᱟᱡᱮ ᱟᱥᱯᱟᱥ ᱞᱮ ᱦᱮᱡ ᱮᱱᱟ ᱟᱨ ᱩᱱᱠᱩ ᱫᱚ 9-10 ᱵᱟᱡᱮ ᱞᱮ ᱦᱮᱡ ᱮᱱᱟ ᱟᱨ ᱩᱱᱠᱩ ᱫᱚ 10 ᱢᱤᱱᱤᱴ 5 ᱢᱤᱱᱤᱴ ᱞᱟᱦᱟᱨᱮ ᱟᱞᱮᱭᱟᱜ ᱯᱟᱨᱠ ᱠᱚ ᱚᱱᱟ ᱪᱟᱹᱵᱤ ᱛᱮᱠᱚ ᱛᱩᱲᱟᱹᱣ ᱠᱮᱫᱟ ᱠᱚ᱾ ᱟᱪᱪᱷᱟ᱾ ᱵᱤᱱᱟᱹ ᱵᱩᱡᱷᱟᱹᱣ ᱛᱮ, ᱵᱤᱱᱟᱹ ᱠᱩᱞᱤ ᱛᱮ᱾ ᱛᱚ ᱚᱱᱟ ᱜᱮᱞᱮ ᱢᱮᱛᱟ ᱠᱚᱣᱟ ᱦᱮᱡ ᱠᱟᱛᱮ, ᱟᱨ ᱱᱚᱜᱼᱚᱭ ᱥᱟᱨ ᱟᱞᱮ ᱞᱮ ᱦᱤᱡᱩᱜ ᱠᱟᱱ ᱛᱟᱦᱮᱱᱟ, ᱟᱨ ᱪᱮᱠᱟ ᱞᱮ ᱯᱟᱨᱠ ᱯᱮ ᱠᱷᱩᱞᱟᱹᱣ ᱠᱮᱫᱟ, ᱯᱟᱨᱠ ᱯᱮ ᱪᱮᱠᱟ ᱯᱮ ᱤᱭᱟᱹ ᱠᱮᱫᱟ? ᱟᱞᱮ ᱞᱮ ᱵᱟᱞᱮ ᱵᱚᱸᱜᱟ ᱵᱩᱨᱩᱭᱟ, ᱤᱥᱠᱮ ᱵᱟᱫ ᱞᱮ ᱠᱷᱩᱞᱟᱹᱣᱮᱫ ᱠᱟᱱ ᱛᱟᱦᱮᱱᱟ᱾ ᱟᱫᱚ ᱩᱱᱠᱩ ᱫᱚ ᱫᱷᱟᱢᱠᱟᱣ ᱠᱮᱫ, ᱚᱱᱟ ᱛᱚ ᱵᱟᱯ ᱠᱟ ᱦᱮ, ᱟᱢ ᱵᱟᱵᱟᱣᱟᱜ ᱠᱟᱱᱟ, ᱟᱞᱮ ᱡᱟᱦᱟᱸ ᱞᱮᱠᱟ ᱠᱟᱱᱟ, ᱪᱮᱠᱟ ᱟᱢ ᱚᱠᱚᱭ ᱠᱟᱱᱟᱢ ᱨᱚᱲ ᱨᱮᱭᱟᱜ? ᱯᱩᱨᱟᱹ ᱚᱱᱠᱟ ᱵᱟᱹᱲᱤᱡ ᱵᱟᱹᱲᱤᱡ ᱠᱟᱛᱷᱟ ᱠᱚ ᱨᱚᱲᱟ, ᱜᱚᱜᱚ ᱛᱟᱠᱚ ᱠᱚ ᱢᱮᱛᱟᱣ ᱠᱚᱣᱟ ᱠᱚ᱾ ᱛᱟᱭᱚᱢ ᱛᱮ ᱚᱱᱟ ᱴᱷᱤᱠ ᱜᱮᱭᱟ, ᱡᱚᱵ ᱦᱩᱭᱱᱟ᱾ ᱴᱷᱤᱠ ᱜᱮᱭᱟ, ᱟᱯᱮ ᱦᱟᱱᱛᱮ ᱪᱟᱞᱟᱜ ᱯᱮ, ᱟᱞᱮ ᱚᱸᱰᱮ ᱞᱮ ᱵᱚᱸᱜᱟ ᱵᱩᱨᱩᱭᱟ ᱢᱚᱡᱽ ᱛᱮ᱾ ᱵᱟ, ᱛᱩᱢ ᱠᱚ ᱱᱟᱦᱤ ᱠᱟᱨᱱᱮ ᱫᱮᱸᱜᱮ, ᱛᱩᱢ ᱞᱳᱜ ᱠᱚ ᱱᱟᱦᱤ ᱠᱟᱨᱱᱮ ᱫᱮᱸᱜᱮ᱾ ᱛᱚ ᱟᱞᱮᱭᱟᱜ ᱯᱟᱨᱠ, ᱟᱞᱮ ᱨᱮᱱ ᱥᱤᱫᱩ ᱠᱟᱹᱱᱦᱩ ᱟᱞᱮᱭᱟᱜ ᱡᱟᱭᱜᱟ ᱨᱮ, ᱟᱨ ᱯᱟᱨᱠ ᱨᱮᱭᱟᱜ ᱛᱟᱞᱟᱢ ᱛᱩᱲᱟᱹᱣᱟ ᱟᱨ ᱟᱞᱮ ᱦᱚᱸ ᱵᱟᱢ ᱯᱩᱡᱟᱹ ᱦᱚᱪᱚ ᱞᱮᱭᱟ᱾ ᱟᱨ ᱛᱟᱭᱚᱢ ᱛᱮ ᱩᱱᱠᱩ ᱞᱟᱹᱲᱦᱟᱹᱭ ᱡᱷᱟᱲᱟ ᱠᱚ ᱮᱦᱚᱵ ᱮᱱᱟ, ᱫᱟᱞ ᱠᱮᱫ ᱠᱚᱣᱟ, ᱫᱟᱞ ᱠᱚ ᱮᱦᱚᱵ ᱮᱱᱟ ᱠᱟᱡᱟᱠ ᱜᱮ᱾ ᱚᱠᱚᱭ ᱫᱚ ᱵᱟᱱᱫᱩᱠ ᱛᱮ ᱤᱭᱟᱹ ᱠᱮᱫᱟ, ᱚᱠᱚᱭ ᱫᱚ ᱯᱷᱟᱭᱨᱤᱝ ᱫᱟᱭ, ᱚᱠᱚᱭ ᱫᱚ ᱟᱸᱥᱩ ᱜᱮᱥ ᱮ ᱪᱷᱚᱲᱟᱣ ᱫᱟ ᱯᱩᱨᱟᱹ᱾ ᱛᱚ ᱱᱩᱠᱩᱣᱟᱜ ᱯᱞᱟᱱᱤᱝ ᱛᱟᱦᱮᱸ ᱠᱟᱱᱟ, ᱱᱩᱠᱩ ᱪᱮᱫ ᱞᱮᱠᱟ ᱛᱮᱵᱚᱱ ᱫᱟᱞ ᱠᱚ, ᱫᱟᱞ ᱜᱚᱡ ᱠᱚᱵᱚᱱ᱾ ᱞᱟᱥᱴ ᱫᱚ ᱩᱱᱠᱩᱣᱟᱜ ᱯᱞᱟᱱᱤᱝ ᱱᱚᱣᱟ ᱛᱟᱦᱮᱸ ᱠᱟᱱ ᱛᱟᱠᱚᱣᱟ, ᱱᱚᱣᱟ ᱥᱟᱹᱨᱤ ᱜᱮ ᱚᱱᱟ ᱦᱩᱭᱱᱟ᱾ ᱟᱪᱪᱷᱟ, ᱟᱨ ᱢᱤᱫᱴᱮᱱ ᱠᱩᱠᱞᱤ, ᱡᱟᱦᱟᱸ ᱞᱮᱠᱟ, ᱟᱪᱪᱷᱟ, ᱛᱮᱦᱮᱧᱟᱜ ᱡᱟᱦᱟᱸ ᱜᱷᱚᱴᱚᱱᱟ ᱦᱩᱭᱱᱟ, ᱥᱚ ᱱᱚᱣᱟ ᱡᱤᱢᱢᱮᱫᱟᱨᱤ ᱫᱚ ᱱᱚᱣᱟ ᱚᱠᱚᱭᱟᱜ ᱯᱟᱲᱟᱜ, ᱫᱳᱥ ᱚᱠᱚᱭᱟᱜ ᱥᱚᱵ ᱠᱷᱚᱱ ᱢᱟᱨᱟᱝ? ᱱᱩᱠᱩᱣᱟᱜ ᱡᱮᱞᱟ ᱯᱨᱚᱥᱟᱥᱚᱱᱟᱜ ᱫᱳᱥ ᱠᱟᱱᱟ᱾ ᱡᱮᱞᱟ ᱯᱨᱚᱥᱟᱥᱚᱱ ᱢᱚᱡᱽ ᱠᱚ ᱛᱟᱦᱮᱱ ᱠᱷᱟᱡ, ᱯᱟᱱᱰᱟᱞ ᱠᱚ ᱵᱮᱱᱟᱣ ᱦᱚᱪᱚ ᱛᱟᱦᱮᱱ ᱠᱷᱟᱡ, ᱢᱚᱡᱽ ᱜᱮ ᱯᱨᱳᱜᱨᱟᱢ ᱠᱮᱭᱟᱞᱮ᱾ ᱱᱩᱠᱩ ᱠᱚ ᱢᱮᱱ ᱮᱫᱟ ᱯᱟᱱᱰᱟᱞ ᱵᱮᱱᱟᱣ ᱯᱮ, ᱟᱨ ᱢᱤᱫ ᱧᱤᱫᱟᱹ ᱠᱚ ᱚᱪᱚᱭᱮᱫᱟ, ᱚᱪᱚᱜ ᱫᱟ᱾ ᱟᱪᱪᱷᱟ, ᱢᱟᱱᱮ ᱟᱠᱚ ᱢᱚᱠᱷᱤᱠ ᱛᱮᱠᱚ ᱢᱮᱱᱫᱟ ᱟᱨ ᱤᱱᱟᱹ ᱛᱟᱭᱚᱢ ᱟᱠᱚ ᱜᱮᱠᱚ ᱚᱪᱚᱜ ᱦᱚᱴᱚ ᱠᱟᱜ ᱠᱟᱱᱟ ᱠᱚ, ᱵᱟᱝ? ᱦᱮᱸ, ᱢᱚᱠᱷᱤᱠ ᱨᱩᱯ ᱛᱮᱠᱚ ᱢᱮᱱ ᱮᱫᱟ, ᱱᱩᱠᱩ ᱫᱚ ᱞᱤᱠᱷᱤᱛ ᱨᱩᱯ ᱥᱮ ᱱᱟᱦᱤᱸ ᱫᱮ ᱥᱟᱠᱛᱮ ᱢᱚᱱᱰᱚᱞ ᱡᱤ, ᱞᱮᱠᱤᱱ ᱟᱯᱠᱳ ᱵᱟᱛᱟ ᱨᱟᱦᱮ ᱦᱮᱸ, ᱵᱳᱞ ᱨᱟᱦᱮ ᱦᱮᱸ, ᱟᱯ ᱵᱟᱱᱟᱭᱮ, ᱠᱳᱭ ᱫᱤᱠᱠᱚᱛ ᱱᱟᱦᱤᱸ ᱦᱮ, ᱵᱮᱱᱟᱣ ᱫᱟᱞᱮ ᱟᱨ ᱠᱚ ᱧᱤᱫᱟᱹ ᱫᱚᱠᱚ ᱚᱪᱚᱜ ᱠᱮᱫ ᱛᱟᱞᱮᱭᱟ᱾ ᱦᱮᱸ, ᱟᱨ ᱢᱤᱫᱴᱮᱱ ᱢᱩᱪᱟᱹᱫ ᱠᱩᱠᱞᱤ, ᱡᱟᱦᱟᱸ ᱠᱟᱱ ᱱᱤᱛᱚᱜ ᱱᱚᱣᱟ ᱡᱟᱦᱟᱸ ᱛᱤᱱᱟᱹᱜ ᱜᱟᱱ ᱦᱚᱲ ᱠᱚ ᱜᱷᱟᱹᱞ ᱠᱟᱱᱟ ᱜᱚᱝᱠᱮ, ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ? ᱟᱵᱚᱨᱮᱱ ᱟᱭᱢᱟ ᱞᱮᱠᱟᱱ ᱜᱚᱜᱚ ᱛᱟᱠᱚ ᱟᱭᱢᱟ ᱞᱮᱠᱟᱱ ᱠᱚ ᱫᱟᱞ ᱟᱠᱟᱫ ᱠᱚᱣᱟ ᱠᱚ, ᱵᱟᱵᱟ ᱛᱟᱠᱚ ᱫᱟᱞ ᱟᱠᱟᱫ ᱠᱚᱣᱟ, ᱢᱟᱭᱟᱝ ᱯᱩᱨᱟᱹ ᱥᱟᱨᱮ ᱥᱚᱨᱮ ᱤᱭᱟᱹ ᱠᱟᱱᱟ᱾ ᱱᱚᱜᱼᱚᱭ ᱦᱚᱥᱯᱤᱴᱟᱞ ᱨᱮᱜᱮ ᱢᱤᱱᱟᱹᱧᱟ, ᱱᱩᱠᱩ ᱮᱰᱢᱤᱴ ᱟᱠᱟᱫ ᱠᱚᱣᱟᱧ ᱱᱤᱛᱚᱜ ᱤᱧ᱾ ᱟᱪᱪᱷᱟ, ᱟᱪᱪᱷᱟ᱾ ᱠᱟᱹᱴᱤᱡ ᱠᱟᱹᱴᱤᱡ ᱜᱤᱫᱽᱨᱟᱹ, ᱠᱟᱹᱴᱤᱡ ᱠᱟᱹᱴᱤᱡ ᱜᱤᱫᱽᱨᱟᱹ ᱵᱚᱦᱚᱜ ᱠᱚᱨᱮ ᱠᱚ ᱫᱟᱞ ᱯᱟᱲᱟᱜ ᱟᱠᱟᱫ ᱠᱚᱣᱟ ᱠᱚ᱾ ᱟᱨ ᱱᱮᱠᱥᱴ ᱥᱴᱮᱯ ᱟᱯᱮᱭᱟᱜ ᱪᱮᱫ ᱦᱩᱭ ᱫᱟᱲᱮᱭᱟᱜᱼᱟ ᱜᱚᱝᱠᱮ ᱱᱤᱛᱚᱜ ᱫᱚ? ᱦᱮᱸ? ᱱᱮᱠᱥᱴ ᱥᱴᱮᱯ ᱟᱯᱮᱭᱟᱜ ᱪᱮᱫ ᱠᱟᱱᱟ ᱱᱤᱛᱚᱜ? ᱦᱮᱸ, ᱱᱤᱛᱚᱜ ᱱᱚᱣᱟ ᱤᱭᱟᱹ ᱵᱟᱲᱟ ᱠᱟᱛᱮ ᱪᱮᱫ ᱠᱟᱱᱟ ᱡᱮ ᱵᱟᱝ ᱱᱩᱠᱩ ᱴᱨᱤᱴᱢᱮᱱᱴ ᱵᱟᱲᱟ ᱠᱟᱛᱮ ᱜᱮᱞᱮ ᱦᱩᱫᱤᱥᱟ᱾ ᱟᱨ ᱯᱩᱞᱤᱥ ᱦᱚᱸᱠᱚ ᱜᱷᱟᱹᱞ ᱠᱟᱱᱟ ᱜᱚᱝᱠᱮ? ᱚᱱᱟ ᱫᱚ ᱵᱟᱹᱧ ᱵᱟᱲᱟᱭᱟ, ᱩᱱᱠᱩ ᱫᱚ ᱪᱮᱫ ᱞᱮᱠᱟ ᱜᱷᱟᱭᱮᱞ ᱠᱟᱱᱟ ᱵᱟᱝ ᱜᱷᱟᱭᱮᱞ ᱠᱟᱱᱟ, ᱟᱞᱮ ᱨᱮᱱ ᱦᱚᱲ ᱫᱚ ᱠᱟᱡᱟᱠ ᱠᱚ ᱫᱟᱞ ᱠᱟᱜ ᱠᱚᱣᱟ, ᱠᱟᱰᱟ ᱞᱮᱠᱟ ᱠᱚ ᱫᱟᱞ ᱠᱟᱜ ᱠᱚᱣᱟ᱾ ᱟᱪᱪᱷᱟ᱾ ᱢᱟᱭᱟᱝ ᱥᱤᱨᱚ ᱥᱤᱨᱚ ᱡᱟᱨᱣᱟ ᱠᱟᱱᱟ, ᱠᱟᱹᱴᱤᱡ ᱠᱟᱹᱴᱤᱡ ᱜᱤᱫᱽᱨᱟᱹ ᱠᱚ ᱫᱟᱞ ᱠᱟᱜ ᱠᱚᱣᱟ᱾ ᱟᱪᱪᱷᱟ, ᱱᱤᱭᱟᱹ ᱪᱮᱫ ᱵᱟᱲᱟᱭ ᱠᱟᱱᱟ ᱜᱚᱝᱠᱮ, ᱱᱚᱣᱟ ᱡᱟᱦᱟᱸ ᱛᱮᱦᱮᱧ ᱫᱟᱞ ᱨᱮᱭᱟᱜ ᱡᱟᱦᱟᱸ ᱜᱷᱚᱴᱚᱱᱟ ᱦᱩᱭ ᱠᱟᱱᱟ, ᱱᱚᱣᱟ ᱪᱮᱫ ᱪᱮᱛᱟᱱ ᱠᱷᱚᱱᱟᱜ ᱚᱨᱰᱟᱨ ᱦᱮᱡ ᱠᱟᱱ ᱛᱟᱦᱮᱱᱟ ᱥᱮ ᱪᱮᱫ? ᱱᱚᱣᱟ ᱫᱚᱧ ᱵᱩᱡᱷᱟᱹᱣ ᱮᱫᱟ ᱮᱠᱮᱱ ᱨᱟᱡᱽ ᱥᱚᱨᱠᱟᱨᱟᱜ ᱤᱭᱟᱹ ᱠᱟᱱᱟ, ᱠᱟᱨᱛᱩᱛ ᱠᱟᱱᱟ, ᱩᱱᱠᱩᱣᱟᱜ ᱫᱤᱥᱟ ᱱᱤᱨᱫᱮᱥ ᱛᱮ ᱡᱚᱛᱚᱣᱟᱜ ᱠᱟᱹᱢᱤ ᱟᱠᱟᱫ ᱠᱚ, ᱡᱚᱛᱚᱣᱟᱜ ᱠᱚ ᱟᱞᱮ ᱠᱚ ᱯᱟᱨᱮᱥᱟᱱ ᱠᱟᱜ ᱞᱮᱭᱟ ᱯᱟᱹᱦᱤᱞ ᱠᱷᱚᱱ᱾ ᱟᱪᱪᱷᱟ᱾ ᱩᱱᱠᱩᱣᱟᱜ ᱯᱟᱨᱮᱥᱟᱱ, ᱩᱱᱠᱩᱣᱟᱜ ᱟᱫᱮᱥ ᱛᱮᱜᱮ ᱱᱩᱠᱩ ᱠᱟᱹᱢᱤ ᱠᱟᱱ ᱛᱟᱦᱮᱱᱟ ᱠᱚ, ᱟᱨ ᱡᱮᱞᱟ ᱯᱨᱚᱥᱟᱥᱚᱱ ᱦᱚᱸ ᱟᱠᱚ ᱛᱮᱦᱚᱸ ᱠᱚ ᱠᱩᱨᱩᱢᱩᱴᱩ ᱟᱠᱟᱫ, ᱱᱩᱠᱩ ᱪᱮᱫ ᱞᱮᱠᱟ ᱛᱮᱵᱚᱱ ᱠᱚᱥᱴᱚ ᱠᱚ, ᱪᱮᱫ ᱞᱮᱠᱟ ᱵᱚᱱ ᱠᱚᱪᱞᱚᱱ ᱠᱚ, ᱪᱮᱫ ᱞᱮᱠᱟ ᱛᱮᱵᱚᱱ ᱫᱟᱞ ᱠᱚ, ᱱᱩᱠᱩᱣᱟᱜ ᱯᱞᱟᱱᱤᱝ ᱛᱟᱦᱮᱸ ᱠᱟᱱᱟ ᱢᱩᱪᱟᱹᱫ ᱫᱤᱱ ᱨᱮ ᱪᱮᱫ ᱱᱩᱠᱩ ᱫᱟᱞ ᱠᱟᱛᱮ ᱵᱚᱱ ᱜᱷᱟᱭᱮᱞ ᱠᱚᱣᱟ, ᱢᱟᱨᱰᱟᱨ ᱠᱚᱣᱟ ᱵᱚᱱ᱾ ᱚᱱᱟ ᱥᱛᱷᱤᱛᱤ ᱨᱮ ᱱᱤᱛᱚᱜ ᱢᱮᱱᱟᱜ ᱠᱚᱣᱟ᱾ ᱢᱟᱭᱟᱝ, ᱵᱚᱦᱚᱜ ᱠᱚ ᱢᱟᱭᱟᱝ ᱡᱚᱨᱚᱜ ᱠᱟᱱᱟ ᱥᱮᱨᱮ ᱥᱚᱨᱚ᱾ ᱴᱷᱤᱠ, ᱟᱹᱰᱤ ᱟᱹᱰᱤ ᱥᱟᱨᱦᱟᱣ ᱜᱚᱝᱠᱮ, ᱡᱚᱦᱟᱨ᱾ ᱱᱚᱣᱟ ᱜᱷᱚᱴᱚᱱᱟ ᱤᱫᱤ ᱠᱟᱛᱮ ᱵᱳᱰᱤᱭᱳ ᱨᱤᱱᱤᱡ ᱢᱟᱨᱮ ᱵᱤᱫᱷᱟᱭᱚᱠ ᱞᱚᱵᱤᱱ ᱦᱮᱢᱵᱨᱚᱢᱟᱜ ᱢᱟᱨᱟᱝ ᱚᱵᱷᱤᱡᱳᱜᱽ᱾ ᱩᱱᱤᱭᱟᱜ ᱞᱟᱹᱭ ᱡᱮ ᱟᱹᱰᱤ ᱱᱟᱯᱟᱭ ᱥᱟᱹᱦᱤᱡ ᱛᱮᱜᱮ ᱟᱞᱮ ᱯᱟᱦᱴᱟ ᱠᱷᱚᱱᱟᱜ ᱱᱚᱣᱟ ᱦᱩᱞ ᱢᱟᱦᱟ ᱞᱮ ᱢᱟᱱᱟᱣᱮᱫ ᱛᱟᱦᱮᱱᱟ, ᱢᱮᱱᱠᱷᱟᱱ ᱟᱪᱠᱟ ᱜᱮ ᱯᱩᱞᱤᱥ ᱯᱟᱦᱴᱟ ᱠᱷᱚᱱᱟᱜ ᱱᱚᱣᱟ ᱡᱟᱦᱟᱸ ᱞᱟᱴᱷᱤ ᱪᱟᱨᱡᱽ ᱦᱩᱭ ᱠᱟᱱᱟ, ᱱᱚᱣᱟ ᱫᱚ ᱮᱠᱟᱞ ᱟᱹᱰᱤ ᱵᱟᱹᱲᱤᱡ ᱦᱩᱭ ᱟᱠᱟᱱᱟ᱾ ᱟᱪᱪᱷᱟ, ᱞᱚᱵᱤᱱ ᱜᱚᱝᱠᱮ, ᱛᱤᱦᱤᱧ ᱡᱟᱦᱟᱸ ᱵᱷᱚᱜᱽᱱᱟᱰᱤ ᱨᱮ ᱡᱟᱦᱟᱸ ᱞᱟᱴᱷᱤ ᱪᱟᱨᱡᱽ ᱠᱷᱚᱱ ᱮᱛᱚᱦᱚᱵ ᱠᱟᱛᱮ ᱴᱤᱭᱟᱨ ᱜᱮᱥ ᱠᱚ ᱟᱲᱟᱜ ᱠᱮᱫᱟ, ᱱᱚᱣᱟ ᱵᱟᱵᱚᱫ ᱛᱮ ᱪᱮᱫ ᱮᱢ ᱢᱮᱱᱟ ᱜᱚᱝᱠᱮ? ᱥᱚᱵᱥᱮ ᱯᱟᱦᱞᱮ ᱛᱤᱦᱤᱧ ᱵᱷᱚᱜᱽᱱᱟᱰᱤ ᱨᱮ ᱦᱩᱞ ᱫᱤᱵᱚᱥ ᱨᱮ, ᱡᱚᱵᱠᱤ ᱛᱤᱦᱤᱧ ᱫᱚ ᱟᱵᱚ ᱫᱚ ᱢᱟᱱᱮ ᱵᱷᱟᱵᱽᱱᱟ ᱟᱨ ᱜᱚᱨᱚᱵᱽ ᱨᱮᱭᱟᱜ ᱫᱤᱱ ᱠᱟᱱᱟ᱾ ᱟᱨ ᱱᱚᱣᱟ ᱚᱠᱛᱮ ᱨᱮ ᱛᱤᱦᱤᱧ ᱛᱤᱥ ᱦᱚᱸ ᱱᱚᱝᱠᱟ ᱵᱟᱝ ᱦᱩᱭ ᱠᱟᱱ ᱛᱟᱦᱮᱸᱜᱼᱟ, ᱨᱟᱡᱽ ᱵᱤᱜᱟᱨ ᱠᱟᱛᱮ, ᱨᱟᱡᱽ ᱵᱤᱜᱟᱨ ᱞᱟᱦᱟ ᱨᱮᱦᱚᱸ ᱱᱩᱱᱟᱹᱜ ᱢᱚᱡᱽ ᱛᱮ ᱦᱩᱭᱩᱜ ᱠᱟᱱ ᱛᱟᱦᱮᱱᱟ, ᱥᱟᱱᱛᱤ ᱰᱷᱟᱝ ᱛᱮ ᱦᱩᱭᱩᱜ ᱠᱟᱱ ᱛᱟᱦᱮᱱᱟ᱾ ᱟᱫᱚ ᱛᱮᱦᱮᱧ ᱟᱠᱷᱤᱨ ᱪᱮᱫ ᱠᱟᱨᱚᱱ ᱠᱟᱱᱟ ᱡᱮ ᱱᱚᱣᱟ ᱯᱮᱫᱟᱭᱮᱱᱟ? ᱠᱚᱱ ᱦᱮ ᱤᱥᱠᱟ ᱡᱤᱢᱢᱮᱣᱟᱨ? ᱟᱨ ᱛᱮᱦᱮᱧ ᱚᱸᱰᱮ ᱦᱚᱞᱟ ᱢᱟᱦᱫᱮᱨ ᱠᱷᱚᱱ ᱚᱸᱰᱮ ᱚᱱᱟ ᱢᱤᱫ ᱢᱟᱹᱦᱱᱟᱹ ᱞᱟᱦᱟᱨᱮ ᱮᱥᱰᱤᱳ ᱠᱚᱞ ᱠᱟᱛᱮ ᱮᱢᱟᱣᱫᱮᱭᱟ᱾ ᱢᱚᱱᱰᱚᱞ ᱢᱩᱨᱢᱩᱭ ᱪᱟᱞᱟᱣ ᱞᱮᱱᱟ᱾ ᱢᱟᱹᱡᱷᱤ ᱯᱟᱨᱜᱟᱱᱟ, ᱥᱤᱫᱩ ᱠᱟᱹᱱᱦᱩ ᱴᱨᱟᱥᱴ ᱢᱟᱹᱡᱷᱤ ᱯᱟᱨᱜᱟᱱᱟ ᱵᱟᱹᱭᱥᱤ ᱢᱮᱱ ᱠᱟᱛᱮ ᱢᱤᱫᱴᱮᱡ ᱮᱢᱟᱣᱫᱮᱭᱟᱭ᱾ ये परमिशन चाहिए हमको, स्वाभाविक है, देना चाहिए, ᱮᱢᱟ ᱡᱟᱹᱨᱩᱲ ᱜᱮᱭᱟ᱾ ᱟᱫᱚ ᱢᱮᱱ ᱠᱮᱫᱟ, ठीक है, देंगे। देंगे, देंगे, देंगे करते करते टाइम पास किया। ᱢᱚᱱᱰᱚᱞ ᱢᱩᱨᱢᱩ ᱛᱤᱱᱟᱹᱜ ᱫᱚᱢ ᱛᱮ ᱪᱟᱞᱟᱣ ᱮᱱᱟ ᱮᱥᱰᱤᱳ ᱴᱷᱮᱱ᱾ ᱟᱨ ᱞᱟᱥᱴ ᱨᱮ ᱢᱮᱛᱟ ᱫᱮᱭᱟᱭ ᱡᱮ, ᱟᱪᱪᱷᱟ, ᱢᱤᱞᱮᱜᱟ᱾ ᱟᱨ ᱱᱩᱠᱩ ᱮᱱᱛᱮ ᱥᱴᱮᱡᱽ ᱟᱞᱟᱜᱽ ᱟᱞᱟᱜᱽ ᱵᱮᱱᱟᱜ ᱠᱟᱱᱟ ᱛᱚ, ᱥᱚᱨᱠᱟᱨᱤ ᱢᱚᱧᱪ ᱟᱞᱟᱜᱽ ᱟᱨ ᱱᱚᱛᱮ ᱢᱟᱹᱡᱷᱤ ᱯᱟᱨᱜᱟᱱᱟ ᱵᱟᱹᱭᱥᱤ ᱢᱚᱧᱪ ᱟᱞᱟᱜᱽ᱾ ᱟᱫᱚ ᱱᱚᱛᱮ ᱥᱴᱮᱡᱽ ᱵᱮᱱᱟᱣ ᱞᱟᱹᱜᱤᱫ ᱠᱚ ᱪᱟᱞᱟᱣ ᱞᱮᱱᱟ, ᱯᱨᱚᱥᱟᱥᱚᱱ ᱠᱚ ᱦᱮᱡ ᱮᱱᱟ᱾ ᱵᱚᱞᱮ, आप नहीं कर सकते हो। ᱟᱫᱚ नहीं कर सकते, पर एसडीओ तक ना, आज मिलेगा, कल मिलेगा। मौखिक हम बता दे रहे हैं, मौखिक आप लोग करिए, बट हम लिखित नहीं देंगे, ᱚᱱᱠᱟ ᱠᱮᱫᱟᱭ᱾ ᱟᱫᱚ ᱚᱸᱰᱮ ᱠᱚ ᱵᱮᱱᱟᱣ ᱠᱚ ᱮᱦᱚᱵ ᱫᱟ᱾ ᱛᱚᱵᱮ ᱦᱚᱞᱟ ᱫᱚ ᱵᱟᱝ, ᱢᱟᱦᱫᱮᱨ ᱦᱤᱞᱳᱜ ᱯᱩᱨᱟ ᱯᱩᱞᱤᱥ ᱠᱚ ᱪᱟᱞᱟᱣ ᱱᱟ ᱟᱨ ᱛᱤᱱᱟᱹᱜ ᱠᱚ ᱠᱟᱹᱢᱤ ᱠᱟᱱ ᱛᱟᱦᱮᱸᱜᱼᱟ ᱚᱸᱰᱮ ᱯᱟᱱᱰᱟᱞ ᱵᱮᱱᱟᱣ ᱨᱮᱭᱟᱜ, 14 ᱴᱤ ᱦᱚᱲ ᱠᱚ ᱮᱨᱮᱥᱴ ᱟᱹᱜᱩ ᱠᱮᱫ ᱠᱚᱣᱟ᱾ ᱮᱨᱮᱥᱴ ᱠᱮᱫ ᱠᱚᱣᱟ ᱠᱚ, ᱛᱚᱵᱮ ᱱᱚᱸᱰᱮ ᱠᱷᱚᱱ ᱠᱚ ᱢᱚᱱᱰᱚᱞ ᱢᱩᱨᱢᱩ ᱱᱚᱣᱟ ᱠᱚᱢᱤᱴᱤ ᱨᱮᱱ ᱦᱚᱲ ᱚᱸᱰᱮ ᱠᱚ ᱢᱮᱱ ᱠᱮᱫᱟ, "ᱟᱨᱮ, ᱪᱮᱫ ᱪᱤᱠᱟᱹᱭᱮᱱᱟ?" ᱛᱚᱵᱮ ᱫᱚ ᱱᱩᱠᱩ ᱫᱚ ᱫᱷᱟᱨᱱᱟ ᱨᱮᱠᱚ ᱫᱩᱲᱩᱵ ᱮᱱᱟ᱾ ᱫᱷᱟᱨᱱᱟ ᱨᱮᱠᱚ ᱫᱩᱲᱩᱵ ᱮᱱᱟ᱾ ᱛᱚᱵᱮ ᱫᱚᱥᱟᱨ ᱦᱤᱞᱳᱜ, ᱦᱚᱞᱟ ᱨᱮᱭᱟᱜ ᱠᱟᱛᱷᱟ, ᱫᱚᱥᱟᱨ ᱦᱤᱞᱳᱜ ᱯᱩᱞᱤᱥ ᱯᱷᱳᱨᱥ ᱠᱚ ᱪᱟᱞᱟᱜ ᱠᱟᱱ ᱛᱟᱦᱮᱸᱜᱼᱟ, ᱪᱩᱸᱠᱤ ᱢᱩᱠᱷᱭᱚᱢᱚᱱᱛᱨᱤᱭᱟᱜ ᱯᱨᱳᱜᱨᱟᱢ, ᱚᱸᱰᱮ ᱱᱩᱠᱩ ᱫᱚ ᱠᱚ ᱡᱟᱢ ᱠᱮᱫᱟ, "ᱵᱟᱞᱮ ᱪᱟᱞᱟᱣ ᱦᱚᱪᱚ ᱯᱮᱭᱟ᱾" ᱟᱫᱚ ᱠᱚ ᱢᱮᱛᱟᱫᱟ, "ᱟᱯᱮ ᱞᱟᱹᱭ ᱠᱚᱯᱮ, ᱛᱷᱟᱱᱟ ᱯᱨᱚᱵᱷᱟᱨᱤ ᱞᱟᱹᱭ ᱟᱯᱮ ᱡᱮ ᱛᱤᱱᱟᱹᱜ ᱦᱚᱲ ᱤᱫᱤ ᱠᱟᱜ ᱠᱚᱣᱟ ᱧᱤᱫᱟᱹ, ᱩᱱᱠᱩ ᱣᱟᱯᱟᱥ ᱠᱚᱢᱟᱭ᱾" ᱛᱚᱵᱮ ᱞᱟᱥᱴ ᱨᱮ ᱱᱩᱠᱩ ᱫᱚ ᱵᱟᱠᱚ ᱯᱟᱨᱚᱢ ᱦᱚᱪᱚ ᱠᱚ, ᱨᱩᱣᱟᱹᱲ ᱪᱟᱞᱟᱣ ᱱᱟ ᱠᱚ᱾ ᱟᱨ ᱦᱚᱞᱟ ᱜᱟᱞᱢᱟᱨᱟᱣ ᱱᱟ, ᱛᱚᱵᱮ ᱦᱚᱞᱟ ᱫᱚ ᱟᱹᱭᱩᱵ ᱵᱮᱞᱟ ᱩᱱᱠᱩ ᱠᱚ ᱣᱟᱯᱟᱥ ᱠᱮᱫ ᱠᱚᱣᱟ, ᱟᱲᱟᱜ ᱠᱮᱫ ᱠᱚᱣᱟ ᱠᱚ᱾ ᱦᱮᱡ ᱠᱟᱛᱮ ᱯᱷᱤᱨ ᱯᱟᱱᱰᱟᱞ ᱵᱮᱱᱟᱣ ᱠᱚ ᱮᱦᱚᱵ ᱮᱫᱟ᱾ ᱟᱨ ᱛᱮᱦᱮᱧ ᱫᱚ ᱚᱸᱰᱮ ᱯᱟᱱᱰᱟᱞ ᱱᱩᱠᱩ ᱫᱚ ᱥᱮᱛᱟᱜ ᱨᱮ ᱯᱩᱞᱤᱥ ᱯᱨᱚᱥᱟᱥᱚᱱ ᱪᱟᱞᱟᱣ ᱠᱟᱛᱮ ᱚᱸᱰᱮ ᱠᱚ ᱫᱷᱚᱥ ᱜᱚᱫ ᱠᱟᱫᱟ᱾ ᱟᱪᱪᱷᱟ᱾ ᱫᱷᱚᱥ ᱠᱮᱫᱟ ᱠᱚ᱾ ᱛᱚᱵᱮ ᱱᱚᱰᱮ ᱥᱤᱫᱩ ᱠᱟᱹᱱᱦᱩ ᱚᱱᱟ ᱴᱨᱟᱥᱴ ᱤᱭᱟᱹ ᱨᱮ ᱢᱟᱹᱡᱷᱤ ᱯᱟᱨᱜᱟᱱᱟ ᱵᱟᱹᱭᱥᱤ ᱢᱮᱱᱟᱜᱼᱟ, ᱚᱱᱟ ᱨᱮᱱ ᱦᱚᱲ ᱠᱚ ᱡᱚᱛᱚ ᱠᱚ ᱤᱭᱟᱹ ᱠᱮᱫᱟ, ᱵᱤᱨᱳᱫ ᱠᱮᱫᱟ ᱠᱚ᱾ ᱡᱮ ᱱᱚᱰᱮ ᱫᱚ ᱯᱩᱡᱟ ᱟᱨᱪᱟᱱᱟ ᱦᱚᱸ ᱟᱞᱮ ᱞᱮ ᱯᱩᱡᱟᱹ ᱞᱟᱦᱟᱭᱟ, ᱤᱱᱟᱹ ᱵᱟᱫ ᱜᱮ ᱡᱟᱦᱟᱸᱭᱟᱜ ᱦᱩᱭᱩᱜᱼᱟ᱾ ᱟᱪᱪᱷᱟ᱾ ᱚᱸᱰᱮ ᱠᱚ ᱞᱟᱜᱟᱣ ᱠᱮᱫᱟ, ᱤᱭᱟᱹ, ᱛᱟᱞᱟ ᱠᱚ ᱞᱟᱜᱟᱣ ᱠᱮᱫᱟ᱾ ᱟᱨ ᱱᱩᱠᱩᱣᱟᱜ ᱢᱟᱝ ᱛᱟᱦᱮᱸ ᱠᱟᱱᱟ ᱡᱮ ᱱᱚᱣᱟ ᱫᱚ ᱟᱹᱰᱤ ᱜᱟᱞᱟᱛ, ᱡᱚᱵ ᱮᱥᱰᱤᱳ ᱢᱚᱠᱷᱤᱠ ᱮ ᱢᱮᱛᱟᱜ ᱠᱚᱣᱟ ᱟᱨ ᱢᱮᱱᱫᱟ ᱦᱟᱢ ᱯᱟᱨᱢᱤᱥᱚᱱ ᱫᱤᱭᱮ, ᱟᱨ ᱞᱟᱥᱴ ᱨᱮ ᱱᱩᱠᱩ ᱜᱮ ᱟᱨᱦᱚᱸ ᱯᱨᱚᱥᱟᱥᱚᱱ ᱚᱱᱟ ᱯᱟᱱᱰᱟᱞ ᱠᱚ ᱨᱟᱹᱯᱩᱫ ᱠᱮᱫᱟ᱾ ᱚᱴᱳᱢᱮᱴᱤᱠ ᱱᱩᱠᱩ ᱠᱚ ᱢᱮᱱ ᱠᱮᱫᱟ, ᱱᱚᱰᱮ ᱮᱴᱟᱜ ᱦᱚᱲ ᱵᱟᱠᱚ ᱯᱩᱡᱟᱹᱭᱟ᱾ ᱠᱳᱭ ᱥᱚᱨᱠᱟᱨᱤ ᱟᱫᱢᱤ ᱱᱟᱦᱤ ᱯᱩᱡᱟ ᱠᱟᱨᱮᱜᱟ᱾ ᱦᱟᱢ ᱦᱟᱭ ᱵᱚᱝᱥᱚᱡᱽ, ᱤᱧ ᱠᱟᱹᱱᱟᱹᱧ ᱵᱚᱝᱥᱚᱡᱽ, ᱟᱞᱮ ᱞᱮ ᱯᱩᱡᱟᱹᱭᱟ, ᱤᱱᱟᱹ ᱵᱟᱫ ᱯᱮ ᱯᱩᱡᱟᱹᱭᱟ᱾ ᱚᱱᱮ ᱚᱱᱟ ᱪᱟᱹᱵᱤ ᱮᱞᱟᱴᱤ ᱨᱮᱜᱮ ᱚᱸᱰᱮ ᱤᱭᱟᱹ ᱦᱩᱭᱱᱟ, ᱡᱷᱟᱜᱽᱲᱟ ᱦᱩᱭᱱᱟ᱾ ᱟᱨᱮ ᱡᱷᱟᱜᱽᱲᱟ ᱦᱳ ᱜᱮᱭᱟ, ᱴᱷᱤᱠ ᱜᱮᱭᱟ, ᱢᱮᱱᱠᱷᱟᱱ ᱟᱹᱠᱷᱤᱨ ᱯᱨᱚᱥᱟᱥᱚᱱ ᱫᱚ ᱪᱮᱫ ᱨᱮᱭᱟᱜ ᱩᱱᱟᱹᱜ ᱡᱤᱫ? ᱚᱠᱚᱭ ᱟᱫᱮᱥ ᱮᱢᱟ ᱠᱚᱣᱟ? ᱢᱮᱱ ᱫᱟᱠᱚ ᱪᱮᱛᱟᱱ ᱠᱷᱚᱱ ᱟᱫᱮᱥ ᱞᱮ ᱧᱟᱢ ᱠᱟᱫᱟ᱾ ᱚᱱᱟ ᱨᱮᱭᱟᱜ ᱢᱚᱛᱞᱚᱵ ᱠᱟᱱ ᱜᱮᱭᱟ ᱢᱩᱠᱷᱭᱚᱢᱚᱱᱛᱨᱤ ᱟᱫᱮᱥ ᱠᱟᱣᱟᱫ ᱠᱚᱣᱟ᱾ ᱮᱴᱟᱜ ᱫᱚ ᱚᱠᱚᱭ ᱦᱩᱭ ᱫᱟᱲᱮᱭᱟᱜᱼᱟ ᱱᱩᱠᱩ ᱪᱮᱛᱟᱱ ᱫᱚ? ᱟᱫᱚ ᱱᱚᱜᱼᱚᱭ ᱱᱚᱝᱠᱟ ᱦᱩᱭᱱᱟ ᱟᱨ ᱚᱸᱰᱮ ᱴᱷᱮᱞᱟᱢ ᱴᱷᱮᱞᱤ ᱦᱩᱭᱱᱟ, ᱢᱟᱨᱯᱤᱴ ᱦᱩᱭᱱᱟ᱾ ᱥᱤᱫᱩ ᱠᱟᱹᱱᱦᱩ ᱵᱚᱝᱥᱚᱡᱽ ᱨᱮᱱ ᱦᱚᱲ ᱠᱚ ᱫᱟᱞ ᱦᱚᱪᱚᱭᱮᱱᱟ, ᱜᱤᱫᱽᱨᱟᱹ ᱠᱚ ᱫᱟᱞ ᱠᱮᱫ ᱠᱚᱣᱟ, ᱟᱭᱳ ᱦᱚᱲ ᱠᱚ ᱫᱟᱞ ᱠᱮᱫ ᱠᱚᱣᱟ᱾ ᱟᱨ ᱛᱟᱭᱚᱢ ᱛᱮ ᱱᱚᱛᱮ ᱠᱷᱚᱡ ᱟᱥᱩ ᱜᱮᱥ, ᱟᱨᱮ ᱡᱚᱵᱚᱨᱡᱚᱥᱛᱤ᱾ ᱤᱧ ᱢᱮᱱᱫᱟ, ᱚᱱᱟ ᱡᱟᱭᱜᱟ ᱨᱮ ᱡᱚᱛᱚ ᱠᱷᱚᱱ ᱯᱩᱡᱟᱹ ᱨᱮᱭᱟᱜ ᱯᱟᱹᱦᱤᱞ ᱠᱟᱨᱡᱚᱠᱨᱚᱢ ᱫᱚ ᱦᱩᱭᱩᱜ ᱪᱟᱦᱮ ᱩᱱᱠᱩ ᱨᱮᱱ ᱵᱚᱝᱥᱚᱡᱟᱜ᱾ ᱩᱱᱠᱩᱣᱟᱜ ᱡᱟᱭᱜᱟ, ᱩᱱᱠᱩ ᱨᱮᱱ ᱦᱚᱲ᱾ ᱟᱨ ᱛᱮᱦᱮᱧ ᱩᱱᱠᱩ ᱜᱮ ᱯᱩᱡᱟᱹ ᱨᱮ ᱯᱨᱟᱛᱷᱚᱢᱤᱠᱛᱟ ᱵᱟᱠᱚ ᱧᱟᱢᱟ᱾ ᱟᱨ ᱱᱚᱰᱮ ᱡᱮᱞᱟ ᱯᱨᱚᱥᱟᱥᱚᱱ ᱨᱮᱱ ᱦᱚᱲ ᱡᱚᱵᱚᱨᱡᱚᱥᱛᱤ ᱠᱚ ᱚᱱᱟ ᱠᱚ ᱡᱷᱤᱡ ᱦᱚᱪᱚᱭᱮᱫ ᱠᱚ ᱛᱟᱦᱮᱸᱜᱼᱟ᱾ ᱟᱫᱚ ᱱᱚᱣᱟ ᱫᱚ ᱡᱳᱜ ᱦᱩᱭ ᱠᱟᱱᱟ, ᱵᱚᱦᱩᱛ ᱜᱟᱞᱟᱛ ᱦᱩᱭ ᱠᱟᱱᱟ᱾ ᱱᱚᱣᱟ ᱨᱮᱭᱟᱜ ᱫᱚ ᱡᱟᱦᱟᱸ ᱛᱤᱱᱟᱹᱜ ᱱᱤᱱᱫᱟᱭ, ᱚᱱᱟ ᱫᱚ ᱠᱚᱢ ᱜᱮ ᱦᱩᱭᱩᱜᱼᱟ᱾ ᱟᱨ ᱛᱮᱦᱮᱧ ᱥᱤᱫᱩ ᱠᱟᱹᱱᱦᱩᱣᱟᱜ ᱵᱚᱝᱥᱚᱡᱽ ᱥᱟᱶᱛᱮ ᱱᱚᱝᱠᱟ ᱦᱩᱭᱮᱱ ᱠᱷᱟᱱ, ᱛᱚᱵᱮ ᱱᱚᱣᱟ ᱨᱮᱭᱟᱜ ᱥᱚᱨᱚᱢ, ᱱᱚᱣᱟ ᱨᱮᱭᱟᱜ ᱞᱟᱡᱟᱯᱟᱲᱟ ᱪᱮᱫ ᱦᱩᱭ ᱫᱟᱲᱮᱭᱟᱜᱼᱟ? ᱥᱚᱨᱠᱟᱨ ᱞᱟᱡᱟᱣ ᱦᱩᱭᱩᱜ ᱪᱟᱹᱦᱤ, ᱦᱩᱫᱤᱥ ᱦᱩᱭᱩᱜ ᱪᱟᱹᱦᱤ᱾ ᱟᱨᱮ, ᱟᱨ ᱵᱷᱚᱜᱽᱱᱟᱰᱤ ᱨᱮ ᱩᱱᱠᱩ ᱵᱚᱝᱥᱚᱡᱽ ᱨᱮᱱ ᱚᱠᱚᱭ ᱫᱚ ᱥᱤᱫᱩ ᱠᱟᱹᱱᱦᱩ ᱞᱟᱹᱲᱦᱟᱹᱭ ᱛᱮ ᱟᱢ ᱢᱤᱫᱴᱮᱡ ᱥᱴᱮᱡᱽ ᱮ ᱧᱟᱢ ᱠᱮᱫᱟ, ᱟᱨ ᱛᱮᱦᱮᱧ ᱡᱷᱟᱲᱠᱷᱚᱸᱰ ᱢᱩᱠᱛᱤ ᱢᱳᱨᱪᱟ ᱢᱟᱲᱟᱝ ᱛᱮ ᱥᱤᱫᱩ ᱠᱟᱹᱱᱦᱩ ᱧᱩᱛᱩᱢ ᱛᱮ ᱠᱟᱹᱣᱰᱤ ᱞᱮᱠᱟᱢ ᱵᱷᱟᱸᱡᱟᱣ ᱠᱟᱛᱮ ᱵᱷᱳᱴ ᱮᱢ ᱦᱟᱛᱟᱣᱮᱫ ᱠᱟᱱᱟ, ᱟᱨᱮᱢ ᱡᱤᱛᱟᱹᱜ ᱠᱟᱱᱟ, ᱟᱨ ᱛᱮᱦᱮᱧ ᱥᱤᱫᱩ ᱠᱟᱹᱱᱦᱩ ᱵᱚᱝᱥᱚᱡᱽ ᱩᱯᱚᱨ ᱨᱮᱜᱮ ᱯᱨᱚᱦᱟᱨ ᱦᱩᱭᱩᱜ ᱠᱟᱱᱟ᱾ ᱛᱤᱱᱟᱹᱜ ᱞᱟᱡᱟᱣ ᱯᱟᱲᱟ ᱠᱟᱛᱷᱟ ᱠᱟᱱᱟ᱾ ᱟᱨ ᱩᱱᱠᱩ ᱯᱩᱞᱤᱥ ᱯᱨᱚᱥᱟᱥᱚᱱ, ᱤᱧ ᱢᱮᱱᱫᱟ, ᱟᱨᱮ ᱟᱯᱠᱮ ᱢᱟᱛᱷᱮ ᱠᱮ, ᱟᱢ ᱵᱚᱦᱚᱜ ᱨᱮ ᱪᱮᱛᱟᱱ ᱨᱮ ᱴᱩᱯᱨᱤ ᱢᱮᱱᱟᱜᱼᱟ, ᱟᱨ ᱚᱱᱟ ᱨᱮ ᱚᱥᱳᱠ ᱥᱛᱚᱢᱵᱷ ᱨᱮᱭᱟᱜ ᱪᱤᱱᱦᱟᱹ ᱢᱮᱱᱟᱜᱼᱟ, ᱚᱱᱟ ᱨᱮᱭᱟᱜ ᱦᱚᱸ ᱞᱟᱡᱟᱣ ᱵᱟᱯᱮ ᱫᱚᱦᱚ ᱞᱮᱫᱟ, ᱟᱨ ᱴᱩᱯᱨᱤ ᱦᱚᱨᱚᱜ ᱠᱟᱛᱮ ᱟᱭᱳ ᱦᱚᱲ ᱯᱮ ᱫᱟᱞ ᱠᱮᱫ ᱠᱚᱣᱟ᱾ ᱞᱟᱡᱟᱣ ᱦᱩᱭᱩᱜ ᱞᱮᱠ ᱠᱟᱱᱟ ᱡᱷᱟᱲᱠᱷᱚᱸᱰ ᱥᱚᱨᱠᱟᱨ ᱨᱮᱱ, ᱪᱟᱦᱮ ᱫᱚ ᱥᱚᱨᱠᱟᱨ ᱟᱨ ᱥᱟᱥᱚᱱ ᱟᱨ ᱯᱨᱚᱥᱟᱥᱚᱱ᱾ ᱠᱟᱹᱴᱤᱡ ᱠᱟᱹᱴᱤᱡ ᱜᱤᱫᱽᱨᱟᱹ ᱠᱚ ᱫᱟᱞ ᱠᱟᱜ ᱠᱚᱣᱟ, ᱚᱱᱟ ᱦᱚᱸ ᱵᱚᱝᱥᱚᱡᱽ ᱯᱚᱨᱤᱵᱟᱨ ᱠᱚ ᱫᱟᱞ ᱠᱟᱜ ᱠᱚᱣᱟ᱾ ᱟᱫᱚ ᱢᱟᱱᱮ ᱟᱢ ᱫᱚᱢ ᱥᱚᱨᱠᱟᱨ ᱠᱟᱱ ᱠᱷᱟᱡ ᱡᱟᱦᱟᱱᱟᱜ ᱜᱮᱢ ᱪᱤᱠᱟᱹᱭᱟ ᱥᱮ ᱪᱮᱫ? ᱟᱪᱪᱷᱟ, ᱟᱪᱪᱷᱟ ᱜᱚᱝᱠᱮ, ᱱᱚᱣᱟ ᱡᱟᱦᱟᱸ ᱦᱩᱭᱩᱜ ᱠᱟᱱᱟ ᱡᱮ ᱱᱤᱭᱟᱹ ᱛᱤᱦᱤᱧ ᱡᱟᱦᱟᱸ ᱠᱷᱟᱹᱯᱟᱹᱨᱤ ᱦᱩᱭ ᱠᱟᱱᱟ ᱟᱹᱫᱤᱵᱟᱹᱥᱤ ᱟᱨ ᱯᱩᱞᱤᱥ ᱠᱚ ᱛᱟᱞᱟᱨᱮ, ᱛᱚ ᱱᱚᱣᱟ ᱫᱳᱥ ᱫᱚ ᱮᱠᱪᱩᱭᱮᱞᱤ ᱚᱠᱚᱭᱟᱜ ᱠᱟᱱᱟ ᱜᱚᱝᱠᱮ? ᱟᱨᱮ ᱯᱨᱚᱥᱟᱥᱚᱱᱟᱜ ᱠᱟᱱᱟ᱾ ᱟᱪᱪᱷᱟ᱾ ᱯᱨᱚᱥᱟᱥᱚᱱ ᱫᱚ ᱥᱚᱨᱠᱟᱨᱮ ᱤᱭᱟᱹ ᱟᱠᱟᱫ ᱠᱚᱣᱟ ᱛᱚ᱾ ᱟᱪᱪᱷᱟ᱾ ᱛᱚ ᱥᱚᱨᱠᱟᱨᱟᱜ ᱫᱳᱥ ᱠᱟᱱᱟ᱾ ᱟᱨ ᱦᱮᱢᱚᱱᱛ ᱥᱚᱨᱮᱱ ᱛᱟᱭᱚᱢ ᱛᱮ ᱪᱤᱠᱟᱛᱮ ᱱᱚᱰᱮ ᱦᱤᱡᱩᱜᱼᱟ? ᱚᱱᱠᱟ ᱞᱟᱡᱟᱣ ᱛᱮ ᱦᱤᱡᱩᱜᱼᱟ? ᱛᱮᱦᱮᱧ ᱟᱢ ᱟᱹᱫᱤᱵᱟᱹᱥᱤ ᱟᱨ ᱠᱷᱟᱥ ᱠᱟᱨᱠᱮ ᱟᱢᱟᱜ ᱵᱟᱨᱦᱮᱴ ᱵᱤᱫᱷᱟᱱ ᱥᱚᱵᱷᱟ, ᱟᱢᱟᱜ ᱠᱷᱮᱛᱨᱮ, ᱟᱨ ᱚᱸᱰᱮ ᱜᱮ ᱚᱱᱟ ᱞᱳᱠᱟᱞ ᱦᱚᱲ ᱠᱚ ᱫᱟᱞ ᱠᱮᱫ ᱠᱚᱣᱟ᱾ ᱤᱥᱠᱟ ᱨᱮ ᱢᱚᱛᱞᱚᱵ ᱫᱚ ᱠᱷᱩᱞᱟ ᱪᱷᱩᱴ ᱮᱢ ᱠᱟᱣᱟ ᱠᱚᱣᱟ᱾ ᱦᱮᱸ? ᱟᱢ ᱫᱚ ᱛᱮᱦᱮᱧ ᱚᱱᱟ ᱢᱤᱴᱤᱝ ᱨᱮ, ᱵᱚᱝᱥᱚᱡᱽ ᱨᱮᱭᱟᱜ ᱢᱤᱴᱤᱝ ᱨᱮ ᱚᱠᱟ ᱦᱩᱭ ᱠᱚᱜᱼᱟ, ᱥᱤᱫᱩ ᱠᱟᱹᱱᱦᱩᱣᱟᱜ ᱪᱟᱨᱪᱟ ᱦᱩᱭ ᱠᱚᱜᱼᱟ᱾ ᱪᱮᱫ ᱞᱮᱠᱟ ᱠᱤᱱ ᱞᱟᱹᱲᱦᱟᱹᱭ ᱞᱮᱱᱟ, ᱪᱮᱫᱟᱜ ᱠᱤᱱ ᱞᱟᱹᱲᱦᱟᱹᱭ ᱞᱮᱱᱟ, ᱛᱤᱱᱟᱹᱜ ᱥᱳᱥᱟᱱ ᱠᱚᱪᱞᱚᱱ ᱠᱤᱱ ᱥᱟᱦᱟᱣ ᱞᱮᱫᱟ, ᱚᱱᱟ ᱦᱚᱲ ᱞᱟᱹᱭ ᱠᱚ ᱨᱮᱭᱟᱜ ᱛᱟᱦᱮᱸ ᱠᱟᱱᱟ᱾ ᱟᱫᱚ ᱛᱮᱦᱮᱧ ᱥᱚᱨᱠᱟᱨ ᱟᱢ ᱱᱚᱣᱟ ᱞᱟᱡᱟᱣ ᱵᱩᱡᱷᱟᱹᱣ ᱢᱮ ᱡᱮ ᱥᱤᱫᱩ ᱠᱟᱹᱱᱦᱩ ᱧᱩᱛᱩᱢ ᱛᱮ ᱢᱤᱫᱴᱮᱡ ᱤᱛᱤᱦᱟᱥ ᱵᱟᱢ ᱵᱮᱱᱟᱣ ᱞᱮᱫ, ᱢᱤᱫᱴᱮᱡ ᱠᱤᱛᱟᱹᱵ ᱯᱟᱲᱦᱟᱭ ᱵᱟᱝ ᱦᱩᱭᱩᱜ ᱠᱟᱱ ᱞᱟᱛᱟᱨ ᱠᱷᱚᱱ ᱪᱮᱛᱟᱱ ᱦᱟᱹᱵᱤᱡ᱾ ᱟᱨ ᱛᱮᱦᱮᱧ ᱫᱤᱥᱚᱢ ᱦᱚᱲ ᱚᱸᱰᱮ ᱩᱱᱠᱩ ᱫᱤᱥᱚᱢ ᱨᱮ ᱭᱟ ᱫᱤᱥᱟᱹᱭᱮᱫ ᱠᱚᱣᱟ ᱠᱚ, ᱫᱟᱜ ᱛᱚᱣᱟ ᱵᱟᱦᱟ ᱢᱟᱞᱟ ᱠᱚ ᱵᱟᱠᱚ ᱫᱩᱞ ᱮᱫᱟ᱾ ᱟᱨ ᱱᱚᱣᱟ ᱠᱟᱛᱷᱟ ᱫᱤᱥᱚᱢ ᱦᱚᱲ ᱠᱟᱛᱷᱟ ᱛᱮ ᱞᱟᱹᱭ ᱟᱠᱚ ᱠᱟᱱᱟ, ᱤᱛᱤᱦᱟᱥ ᱢᱟ ᱵᱟᱹᱱᱩᱜ ᱛᱟᱢ᱾ ᱟᱨ ᱛᱮᱦᱮᱧ ᱟᱢᱟᱜ ᱥᱚᱨᱠᱟᱨ ᱨᱮ ᱩᱱᱟᱹᱜ ᱫᱚᱢ ᱥᱚᱨᱠᱟᱨ ᱵᱮᱱᱟᱣ ᱮᱱᱟ, ᱥᱤᱫᱩ ᱠᱟᱹᱱᱦᱩ ᱴᱷᱮᱱ ᱥᱟᱞᱤᱠ ᱥᱟᱞᱟᱢ ᱪᱟᱞᱟᱜ ᱠᱟᱱᱟ, ᱢᱮᱱᱠᱷᱟᱱ ᱩᱱᱠᱤᱱ ᱧᱩᱛᱩᱢ ᱛᱮ ᱤᱛᱤᱦᱟᱥ ᱵᱟᱢ ᱵᱮᱱᱟᱣ ᱞᱮᱫᱟ᱾ ᱟᱨ ᱵᱟᱝ ᱫᱚ ᱠᱤᱥᱤ ᱠᱞᱟᱥ ᱨᱮ ᱞᱟᱛᱟᱨ ᱠᱷᱚᱱ ᱪᱮᱛᱟᱱ ᱦᱟᱹᱵᱤᱡ ᱵᱟᱝ ᱫᱚ ᱯᱟᱲᱦᱟᱣ ᱦᱩᱭᱩᱜ ᱠᱟᱱ ᱱᱚᱣᱟ ᱨᱮ᱾ ᱟᱪᱪᱷᱟ, ᱟᱨ ᱢᱤᱫᱴᱮᱱ ᱢᱩᱪᱟᱹᱫ ᱠᱩᱠᱞᱤᱧ ᱫᱚᱦᱚᱭᱟ ᱜᱚᱝᱠᱮ, ᱡᱟᱦᱟᱸ ᱞᱮᱠᱟ ᱱᱚᱣᱟ ᱡᱟᱦᱟᱸ ᱛᱮᱦᱮᱧ ᱜᱷᱚᱴᱚᱱᱟ ᱜᱷᱚᱴᱟᱣ ᱮᱱᱟ, ᱯᱩᱞᱤᱥ ᱦᱚᱸᱠᱚ ᱜᱷᱟᱹᱞ ᱠᱟᱱᱟ ᱜᱚᱝᱠᱮ? ᱯᱩᱞᱤᱥ ᱫᱚ ᱥᱚᱨᱠᱟᱨᱤ ᱯᱩᱞᱤᱥ, ᱚᱱᱟ ᱜᱮ ᱪᱟᱹᱧ ᱱᱚᱝᱠᱟ ᱠᱚ ᱯᱩᱞᱤᱥ ᱫᱚ ᱦᱟᱸᱜ ᱞᱟᱡᱟᱣ ᱵᱟᱠᱚ ᱟᱹᱭᱠᱟᱹᱣ ᱞᱮᱫᱟ᱾ ᱚᱠᱚᱭ ᱫᱚ ᱴᱩᱯᱨᱤ ᱨᱮ ᱚᱥᱳᱠ ᱥᱛᱚᱢᱵᱷ ᱢᱮᱱᱟᱜ ᱛᱟᱵᱚ ᱟᱨ ᱚᱸᱰᱮ ᱟᱭᱳ ᱦᱚᱲᱮᱢ ᱫᱟᱞᱮᱫ ᱠᱚᱣᱟ᱾ ᱟᱪᱪᱷᱟ, ᱟᱪᱪᱷᱟ᱾ ᱵᱟᱨᱮ ᱵᱟ, ᱞᱟᱡᱟᱣ ᱨᱮᱭᱟᱜ ᱠᱟᱛᱷᱟ᱾ ᱥᱚᱨᱚᱢ ᱥᱮ ᱞᱟᱡᱟᱣ ᱛᱮ ᱢᱚᱨ ᱡᱟᱱᱮ ᱪᱟᱦᱤᱭᱮ ᱞᱳᱜ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱚᱝᱠᱮ᱾ ᱦᱩᱞ ᱢᱟᱦᱟ ᱤᱫᱤ ᱠᱟᱛᱮ ᱱᱤᱛ ᱡᱟᱦᱟᱸ ᱵᱤᱵᱟᱫ ᱮᱛᱚᱦᱚᱵ ᱟᱠᱟᱱᱟ ᱵᱷᱚᱜᱽᱱᱟᱰᱤ ᱨᱮ, ᱱᱚᱣᱟ ᱵᱟᱵᱚᱛ ᱛᱮ ᱡᱷᱟᱲᱠᱷᱚᱸᱰ ᱢᱩᱠᱛᱤ ᱢᱳᱨᱪᱟ ᱢᱮᱱᱫᱚ ᱞᱤᱴᱤᱯᱟᱲᱟ ᱨᱮᱱ ᱵᱤᱫᱷᱟᱭᱚᱠ ᱦᱮᱢᱞᱟᱞ ᱢᱩᱨᱢᱩᱣᱟᱜ ᱢᱟᱨᱟᱝ ᱟᱨᱳᱯ᱾ ᱩᱱᱤᱭᱟᱜ ᱞᱟᱹᱭ ᱡᱮ ᱛᱤᱦᱤᱧᱟᱜ ᱡᱟᱦᱟᱸ ᱜᱷᱚᱴᱚᱱᱟ ᱜᱷᱚᱴᱟᱣ ᱠᱟᱱᱟ ᱵᱷᱚᱜᱽᱱᱟᱰᱤ ᱨᱮ, ᱱᱚᱣᱟ ᱛᱟᱭᱚᱢ ᱨᱮ ᱵᱤᱡᱮᱯᱤ ᱢᱮᱱᱟᱜ ᱟᱠᱟᱫ ᱠᱚᱣᱟ᱾ ᱟᱪᱪᱷᱟ, ᱦᱮᱢᱞᱟᱞ ᱜᱚᱝᱠᱮ, ᱱᱚᱣᱟ ᱡᱟᱦᱟᱸ ᱛᱤᱦᱤᱧ ᱵᱷᱚᱜᱽᱱᱟᱰᱤ ᱨᱮ ᱡᱟᱦᱟᱸ ᱜᱷᱚᱴᱚᱱ ᱜᱷᱚᱴᱟᱣ ᱠᱟᱱᱟ, ᱡᱟᱦᱟᱸ ᱫᱚ ᱯᱩᱞᱤᱥ ᱡᱟᱦᱟᱸ ᱞᱟᱴᱷᱤ ᱪᱟᱨᱡᱽ ᱦᱩᱭ ᱠᱟᱱᱟ, ᱡᱟᱦᱟᱸ ᱠᱷᱟᱹᱛᱤᱨ ᱛᱮ ᱟᱹᱰᱤ ᱜᱟᱱ ᱥᱟᱱᱛᱟᱲ ᱠᱚ ᱜᱷᱟᱹᱞ ᱠᱟᱱᱟ ᱠᱚ᱾ ᱱᱤᱛ ᱢᱚᱱᱰᱚᱞ ᱢᱩᱨᱢᱩ ᱥᱟᱶ ᱤᱧ ᱯᱷᱳᱱ ᱛᱮᱧ ᱨᱚᱯᱚᱲ ᱮᱱᱟ, ᱩᱱᱤ ᱫᱚ ᱡᱮᱞᱟ ᱯᱨᱚᱥᱟᱥᱚᱱ ᱪᱮᱛᱟᱱ ᱨᱮ ᱱᱚᱣᱟ ᱟᱨᱳᱯ ᱮ ᱞᱟᱜᱟᱣ ᱮᱫᱟ᱾ ᱱᱚᱣᱟ ᱵᱟᱵᱚᱛ ᱛᱮ ᱟᱢᱟᱜ ᱪᱮᱫ ᱞᱟᱹᱭ ᱜᱚᱝᱠᱮ? ᱱᱚᱣᱟ ᱟᱥᱚᱞ ᱫᱚ ᱡᱮᱞᱟ ᱯᱨᱚᱥᱟᱥᱚᱱ ᱫᱚ ᱞᱚ ᱮᱱᱰ ᱚᱨᱰᱟᱨ ᱧᱮᱞ ᱨᱮᱭᱟᱜ ᱚᱫᱷᱤᱠᱟᱨ ᱢᱮᱱᱟᱜ ᱛᱟᱠᱚᱣᱟ ᱥᱮ᱾ ᱟᱫᱚ ᱦᱚᱞᱟ ᱠᱷᱚᱡ ᱱᱚᱣᱟ ᱫᱚ ᱪᱟᱞᱟᱜ ᱠᱟᱱᱟ᱾ ᱢᱟᱱᱮ ᱛᱚ ᱢᱚᱱᱰᱚᱞ ᱢᱩᱨᱢᱩ ᱫᱚ ᱮᱠᱮᱱ ᱵᱚᱝᱥᱚᱡᱽ ᱫᱚ ᱵᱟᱝ ᱠᱟᱱᱟ, ᱵᱚᱞᱠᱤ ᱵᱤᱡᱮᱯᱤ ᱨᱮᱱ ᱞᱤᱰᱟᱨ ᱠᱟᱱᱟ᱾ ᱟᱪᱪᱷᱟ᱾ ᱟᱨ ᱵᱤᱡᱮᱯᱤ ᱨᱮᱱ ᱞᱤᱰᱟᱨ ᱠᱚ ᱦᱤᱡᱩᱜ ᱠᱚᱣᱟ ᱟᱨ ᱰᱷᱮᱨ ᱥᱮ ᱰᱷᱮᱨ ᱟᱡ ᱛᱮ ᱪᱚ ᱵᱚᱭᱟᱱᱮ ᱮᱢ ᱠᱟᱫᱟ ᱡᱮ ᱪᱤᱯ ᱜᱮᱥᱴ ᱫᱚ ᱪᱟᱢᱯᱟᱭ ᱥᱚᱨᱮᱱ ᱟᱨ ᱵᱤᱥᱤᱥᱴ ᱚᱛᱤᱛᱷᱤ ᱞᱚᱵᱤᱱ ᱦᱮᱢᱵᱨᱚᱢ᱾ ᱩᱱᱠᱤᱱ ᱠᱤᱱ ᱦᱮᱡ ᱠᱚᱜᱼᱟ᱾ ᱟᱫᱚ ᱱᱚᱣᱟ ᱫᱚ ᱨᱟᱡᱽᱱᱤᱛᱤᱠ ᱢᱚᱧᱪ ᱦᱩᱭᱱᱟ, ᱨᱟᱡᱽᱱᱤᱛᱤᱠ ᱞᱟᱹᱲᱦᱟᱹᱭ ᱦᱩᱭᱱᱟ᱾ ᱢᱮᱱᱠᱷᱟᱱ ᱥᱚᱨᱠᱟᱨ ᱫᱚ ᱱᱚᱰᱮ ᱫᱚ ᱥᱚᱨᱠᱟᱨᱤ ᱢᱮᱞᱟᱭ ᱜᱷᱳᱥᱤᱛ ᱠᱟᱫᱟ᱾ ᱟᱫᱚ ᱥᱚᱨᱠᱟᱨᱤ ᱠᱟᱨᱡᱚᱠᱨᱚᱢ ᱢᱟ ᱦᱩᱭᱩᱜ ᱜᱮ᱾ ᱟᱫᱚ ᱥᱚᱨᱠᱟᱨᱤ ᱠᱟᱨᱡᱚᱠᱨᱚᱢ ᱨᱮᱭᱟᱜ ᱛᱮᱭᱟᱨᱤ ᱪᱟᱞᱟᱜ ᱠᱟᱱᱟ, ᱛᱟᱦᱮᱱᱟ᱾ ᱞᱮᱠᱤᱱ ᱱᱩᱠᱩᱣᱟᱜ ᱢᱮᱱ ᱫᱚ ᱛᱟᱦᱮᱸ ᱠᱟᱱᱟ ᱡᱮ ᱥᱚᱨᱠᱟᱨᱤ ᱠᱟᱨᱡᱚᱠᱨᱚᱢ ᱵᱟᱞᱮ ᱦᱩᱭ ᱦᱚᱪᱚᱣᱟᱜᱼᱟ, ᱚᱱᱟ ᱤᱭᱟᱹᱛᱮ ᱵᱮᱨᱤᱭᱟᱨ ᱟᱨ ᱪᱚᱲᱠᱟ ᱠᱚ ᱞᱟᱜᱟᱣᱮᱫ ᱛᱟᱦᱮᱱᱟ᱾ ᱚᱱᱟ ᱠᱷᱚᱡ ᱜᱮ ᱡᱷᱟᱲᱟᱯ ᱫᱚ ᱦᱩᱭᱱᱟ᱾ ᱟᱫᱚ ᱤᱧᱟᱹᱜ ᱢᱮᱱ ᱫᱚ ᱠᱟᱱᱟ ᱡᱮ ᱵᱚᱝᱥᱚᱡᱽ ᱨᱮᱱ ᱦᱚᱲ ᱮᱠᱮᱱ ᱢᱚᱱᱰᱚᱞ ᱢᱩᱨᱢᱩ ᱪᱷᱟᱰᱟ ᱠᱟᱛᱮ ᱡᱚᱛᱚ ᱦᱚᱲ ᱢᱮᱱᱟᱜ ᱠᱚᱣᱟ, ᱛᱤᱦᱤᱧ ᱢᱚᱧᱪ ᱨᱮᱠᱚ ᱦᱮᱡ ᱮᱱᱟ, ᱥᱚᱨᱠᱟᱨᱤ ᱢᱚᱧᱪ ᱨᱮ᱾ ᱟᱫᱚ ᱱᱩᱭ ᱫᱚ ᱱᱚᱣᱟ ᱢᱮᱱᱛᱮ ᱵᱤᱡᱮᱯᱤ ᱨᱮᱱ ᱠᱚ ᱵᱮᱱᱟᱣ ᱠᱟᱫᱮᱭᱟ, ᱟᱹᱜᱩ ᱠᱟᱫᱮᱭᱟ ᱠᱚ, ᱫᱚ ᱟᱢ ᱫᱚ ᱱᱚᱰᱮ ᱥᱤᱫᱩ ᱠᱟᱹᱱᱦᱩ ᱨᱮᱭᱟᱜ ᱚᱠᱟ ᱦᱩᱞ ᱢᱟᱦᱟ ᱦᱩᱭᱩᱜ ᱠᱟᱱ, ᱱᱚᱣᱟ ᱦᱩᱞ ᱢᱟᱦᱟ ᱨᱮ ᱟᱢ ᱫᱚ ᱞᱟᱦᱟᱜ ᱢᱮ, ᱞᱟᱦᱟ ᱠᱟᱛᱮ ᱱᱚᱰᱮ ᱛᱷᱚᱲᱟ ᱜᱟᱱ ᱟᱹᱫᱤᱵᱟᱹᱥᱤ ᱦᱚᱲ ᱪᱷᱤᱝ ᱪᱷᱟᱹᱛᱩᱨ ᱠᱚ᱾ ᱟᱪᱪᱷᱟ, ᱟᱢᱟᱜ ᱢᱮᱱ ᱫᱚ ᱜᱚᱝᱠᱮ ᱱᱚᱣᱟ ᱵᱤᱡᱮᱯᱤ ᱜᱮ ᱯᱨᱚᱯᱷᱤᱴ ᱫᱚ ᱦᱩᱭᱩᱜ ᱠᱟᱱᱟ ᱵᱟᱝ? ᱮᱠᱫᱚᱢ᱾ ᱟᱪᱪᱷᱟ᱾ ᱟᱨ ᱢᱤᱫᱴᱮᱱ ᱢᱩᱪᱟᱹᱫ ᱠᱩᱠᱞᱤᱧ ᱫᱚᱦᱚᱭᱟ, ᱱᱚᱣᱟ ᱡᱟᱦᱟᱸ ᱜᱷᱚᱴᱚᱱᱟ ᱦᱩᱭ ᱠᱟᱱᱟ, ᱡᱟᱦᱟᱸ ᱠᱷᱟᱹᱛᱤᱨ ᱛᱮ ᱢᱚᱱᱰᱚᱞ ᱢᱩᱨᱢᱩ ᱞᱟᱹᱭ ᱫᱟᱭ, ᱱᱚᱣᱟ ᱫᱚ ᱥᱚᱨᱠᱟᱨ ᱜᱮ ᱟᱫᱮᱥ ᱫᱚ ᱮᱢ ᱠᱟᱜ ᱛᱟᱦᱮᱱᱟᱭ, ᱱᱚᱝᱠᱟᱱ ᱟᱨᱳᱯ ᱞᱟᱜᱟᱣ ᱠᱟᱫᱟᱭ ᱦᱮᱢᱚᱱᱛ ᱥᱚᱨᱠᱟᱨ ᱪᱮᱛᱟᱱ ᱨᱮᱜᱮ᱾ ᱪᱮᱫ ᱵᱚᱞᱮ ᱥᱚᱨᱠᱟᱨ ᱮ ᱮᱢ ᱠᱟᱫᱟᱭ? ᱱᱚᱣᱟ ᱟᱫᱮᱥ ᱮ ᱮᱢ ᱠᱟᱫᱟ ᱡᱮ ᱡᱮᱞᱟ ᱯᱨᱚᱥᱟᱥᱚᱱ ᱱᱚᱰᱮ ᱞᱟᱴᱷᱤ ᱪᱟᱨᱡᱽ ᱦᱩᱭᱩᱜ ᱢᱟ, ᱡᱟᱛᱮ ᱱᱩᱠᱩ ᱱᱚᱰᱮ ᱠᱚ ᱫᱟᱞ ᱜᱚᱡ ᱠᱚᱢᱟ, ᱱᱚᱝᱠᱟᱱ ᱠᱟᱛᱷᱟ, ᱢᱟᱱᱮ, ᱢᱚᱱᱰᱚᱞ ᱢᱩᱨᱢᱩ ᱞᱟᱹᱭ ᱠᱟᱫᱟᱭ᱾ ᱯᱩᱞᱤᱥ ᱨᱮᱱ ᱵᱟᱨᱭᱟ ᱡᱟᱣᱟᱱ ᱠᱤᱱ ᱜᱷᱟᱭᱮᱞ ᱞᱮᱱᱟ, ᱢᱤᱫᱴᱮᱱ ᱫᱚ ᱴᱟᱸᱜᱤ ᱛᱮ ᱠᱚ ᱢᱟᱜ ᱟᱠᱟᱫᱮᱭᱟ ᱟᱹᱰᱤ ᱵᱩᱨᱤ ᱛᱚᱨᱟ, ᱢᱤᱫᱴᱮᱱ ᱵᱟᱹᱲᱤᱡ ᱛᱤᱨ ᱪᱟᱞᱟᱣ ᱮᱱᱟ, ᱚᱱᱟᱛᱮ ᱢᱤᱫᱴᱮᱱ ᱠᱚᱲᱟᱢ ᱛᱮ ᱜᱷᱟᱭᱮᱞ ᱮᱱᱟ᱾ ᱟᱫᱚ ᱯᱨᱚᱥᱟᱥᱚᱱ ᱦᱚᱸᱛᱚ ᱠᱚ ᱟᱵᱚᱨᱮᱱ ᱠᱟᱱᱟ, ᱥᱚᱨᱠᱟᱨᱟᱜ ᱢᱤᱫᱴᱮᱱ ᱟᱝ ᱠᱟᱱᱟ ᱛᱚ᱾ ᱟᱫᱚ ᱥᱚᱨᱠᱟᱨ ᱫᱚ ᱱᱚᱣᱟ ᱫᱚ ᱵᱟᱭ ᱢᱮᱱ ᱠᱮᱭᱟ ᱡᱮ ᱡᱩᱫᱤ ᱱᱚᱝᱠᱟ ᱩᱱᱠᱩ ᱠᱚ ᱠᱟᱹᱢᱤᱭᱮᱫ ᱠᱷᱟᱡ ᱟᱯᱮ ᱫᱚ ᱛᱷᱤᱨ ᱠᱚᱜ ᱯᱮ ᱟᱨ ᱟᱯᱮ ᱫᱚ ᱫᱟᱞ ᱦᱚᱪᱚᱜ ᱯᱮ, ᱜᱚᱡ ᱦᱚᱪᱚᱜ ᱯᱮ, ᱚᱱᱟ ᱫᱚ ᱥᱚᱢᱵᱷᱚᱵ ᱵᱟᱹᱱᱩᱜᱼᱟ ᱛᱚ᱾ ᱟᱨ ᱚᱱᱟ ᱪᱚᱞᱛᱮ ᱛᱮᱜᱮ ᱱᱚᱝᱠᱟ ᱫᱚ ᱦᱩᱭᱱᱟ᱾ ᱩᱱᱠᱩ ᱞᱚ ᱮᱱᱰ ᱚᱨᱰᱟᱨ ᱟᱯᱱᱟᱨᱟᱜ ᱦᱟᱛ ᱨᱮᱠᱚ ᱦᱟᱛᱟᱣ ᱠᱮᱫᱟ ᱢᱚᱱᱰᱚᱞ ᱢᱩᱨᱢᱩ ᱛᱟᱠᱚ᱾ ᱟᱨ ᱚᱱᱟ ᱵᱟᱫ ᱨᱮ ᱱᱚᱣᱟ ᱫᱚ ᱦᱩᱭ ᱠᱟᱱᱟ, ᱵᱩᱡᱷᱟᱹᱣ? ᱴᱷᱤᱠ᱾ ᱱᱚᱣᱟ ᱫᱚ ᱡᱟᱦᱟᱱ ᱟᱹᱫᱤᱵᱟᱹᱥᱤ ᱟᱨ ᱯᱨᱚᱥᱟᱥᱚᱱ ᱨᱮᱭᱟᱜ ᱢᱟᱢᱞᱟ ᱫᱚ ᱵᱟᱝ ᱠᱟᱱᱟ᱾ ᱱᱚᱣᱟ ᱫᱚ ᱩᱲᱤᱭᱟ ᱢᱤᱰᱤᱭᱟ ᱣᱟᱞᱟ ᱦᱚᱸ ᱡᱩᱫᱟᱹ ᱞᱮᱠᱟ ᱨᱚᱝ ᱯᱮ ᱮᱢ ᱫᱟ, 90% ᱢᱟ ᱵᱤᱡᱮᱯᱤ ᱢᱤᱰᱤᱭᱟ ᱠᱟᱱᱟ ᱠᱚ᱾ ᱛᱚ ᱩᱱᱠᱩ ᱠᱚ ᱚᱞ ᱫᱟ ᱡᱮ ᱯᱨᱚᱥᱟᱥᱚᱱ ᱟᱨ ᱟᱹᱫᱤᱵᱟᱹᱥᱤ ᱠᱮ ᱵᱤᱪ ᱡᱷᱟᱲᱟᱯ᱾ ᱟᱨᱮ, ᱟᱹᱫᱤᱵᱟᱹᱥᱤ ᱨᱮᱭᱟᱜ ᱢᱚᱛᱞᱚᱵ ᱫᱚ ᱟᱹᱫᱤᱵᱟᱹᱥᱤ ᱢᱟ ᱡᱚᱛᱚ ᱠᱚ ᱛᱟᱦᱮᱸ ᱠᱟᱱᱟ, ᱱᱚᱰᱮ ᱦᱚᱸᱠᱚ ᱢᱚᱧᱪ ᱨᱮᱠᱚ ᱛᱟᱦᱮᱸ ᱠᱟᱱᱟ᱾ ᱩᱱᱟᱹᱜ ᱰᱷᱮᱨ ᱟᱹᱫᱤᱵᱟᱹᱥᱤ ᱠᱚ ᱡᱟᱨᱣᱟ ᱞᱮᱱᱟ᱾ ᱢᱮᱱᱠᱷᱟᱱ ᱢᱚᱱᱰᱚᱞ ᱢᱩᱨᱢᱩ ᱯᱟᱨᱴᱤᱠᱩᱞᱟᱨ ᱠᱤᱪᱷᱩ ᱦᱚᱲ ᱵᱷᱟᱠᱟᱣ ᱠᱟᱛᱮ ᱱᱚᱣᱟ ᱠᱚᱭ ᱠᱟᱹᱢᱤ ᱦᱚᱪᱚ ᱠᱮᱫ ᱠᱚᱣᱟ᱾ ᱚᱱᱮ ᱚᱱᱟ ᱠᱟᱱ ᱜᱮᱭᱟ ᱫᱤᱠᱠᱟᱛ᱾ ᱢᱟᱱᱮ ᱱᱚᱣᱟ ᱛᱟᱭᱚᱢ ᱨᱮ ᱟᱢ ᱫᱚᱢ ᱞᱟᱹᱭ ᱦᱚᱪᱚᱭᱮᱫᱟ ᱡᱮ ᱵᱤᱡᱮᱯᱤ ᱠᱚ ᱢᱮᱱᱟᱜ ᱟᱠᱟᱫ ᱠᱚᱣᱟ? ᱮᱠᱫᱚᱢ, ᱮᱠᱫᱚᱢ, 100%᱾ ᱴᱷᱤᱠ ᱜᱮᱭᱟ ᱜᱚᱝᱠᱮ, ᱟᱹᱰᱤ ᱟᱹᱰᱤ ᱥᱟᱨᱦᱟᱣ ᱜᱚᱝᱠᱮ᱾ ᱢᱚᱱᱰᱚᱞ ᱢᱩᱨᱢᱩ ᱡᱟᱦᱟᱸ ᱞᱮᱠᱟ ᱞᱟᱹᱭ ᱠᱟᱜᱼᱟ ᱡᱮ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱫᱚ ᱦᱮᱢᱚᱱᱛ ᱥᱚᱨᱮᱱ ᱥᱚᱨᱠᱟᱨ ᱠᱚᱨᱟᱣ ᱦᱚᱪᱚ ᱠᱟᱫᱟᱭ᱾ ᱢᱮᱱᱠᱷᱟᱱ ᱱᱚᱣᱟ ᱜᱷᱚᱴᱚᱱᱟ ᱨᱮᱭᱟᱜ ᱛᱮᱞᱟ ᱞᱮ ᱦᱟᱛᱟᱣ ᱠᱮᱫᱟ ᱵᱳᱨᱤᱭᱳ ᱨᱮᱱ ᱵᱤᱫᱷᱟᱭᱚᱠ ᱫᱷᱚᱱᱚᱱᱡᱚᱭ ᱥᱚᱨᱮᱱ ᱴᱷᱮᱱ᱾ ᱩᱱᱤᱭᱟᱜ ᱞᱟᱹᱭ ᱡᱮ ᱢᱚᱱᱰᱚᱞ ᱢᱩᱨᱢᱩ ᱡᱟᱦᱟᱸ ᱚᱵᱷᱤᱡᱳᱜᱽ ᱮ ᱨᱟᱠᱟᱵ ᱠᱟᱫᱟᱭ, ᱱᱚᱣᱟ ᱫᱚ ᱵᱟᱝ ᱴᱷᱤᱠᱟ᱾ ᱛᱮᱦᱮᱧ ᱵᱤᱡᱮᱯᱤ ᱜᱮ ᱱᱚᱝᱠᱟᱱ ᱠᱚᱨᱟᱣ ᱦᱚᱪᱚ ᱨᱮᱭᱟᱜ ᱠᱚ ᱠᱩᱨᱩᱢᱩᱴᱩ ᱟᱠᱟᱫᱟ᱾ ᱦᱮᱸ, ᱴᱷᱤᱠ ᱜᱮᱭᱟ᱾ ᱫᱷᱚᱱᱚᱱᱡᱚᱭ ᱜᱚᱢᱠᱮ, ᱡᱟᱦᱟᱸ ᱞᱮᱠᱟ ᱛᱮᱦᱮᱧ ᱵᱷᱚᱜᱽᱱᱟᱰᱤ ᱨᱮ ᱡᱟᱦᱟᱸ ᱜᱷᱚᱴᱚᱱᱟ ᱜᱷᱚᱴᱟᱣ ᱠᱟᱱ ᱛᱟᱦᱮᱱᱟ, ᱡᱟᱦᱟᱸ ᱨᱮ ᱧᱮᱞ ᱠᱟᱱ ᱛᱟᱦᱮᱱᱟ ᱡᱮ ᱯᱩᱞᱤᱥ ᱟᱨ ᱟᱹᱫᱤᱵᱟᱹᱥᱤ ᱢᱩᱫᱽᱨᱮ ᱡᱟᱦᱟᱸ ᱞᱟᱴᱷᱤ ᱪᱟᱨᱡᱽ ᱞᱮᱠᱟ ᱜᱷᱚᱴᱚᱱ ᱦᱩᱭ ᱠᱟᱱ ᱛᱟᱦᱮᱱᱟ, ᱱᱮᱭᱟᱣ ᱠᱷᱟᱹᱯᱟᱹᱨᱤ ᱦᱩᱭ ᱠᱟᱱ ᱛᱟᱦᱮᱱᱟ, ᱱᱚᱣᱟ ᱵᱟᱵᱚᱫ ᱛᱮ ᱟᱢ ᱪᱮᱫ ᱮᱢ ᱞᱟᱹᱭᱟ ᱜᱚᱢᱠᱮ? ᱧᱮᱞ ᱢᱮ, ᱱᱚᱣᱟ ᱵᱟᱵᱚᱫ ᱛᱮ ᱡᱟᱦᱟᱱᱟᱜ ᱫᱚ ᱡᱟᱹᱥᱛᱤ ᱫᱚ ᱵᱟᱹᱧ ᱵᱟᱲᱟᱭᱟ, ᱢᱮᱱᱠᱷᱟᱱ ᱡᱮ ᱜᱷᱚᱴᱚᱱᱟ ᱜᱷᱚᱴᱟᱣ ᱠᱟᱱᱟ, ᱚᱱᱠᱟᱱᱟᱜ ᱫᱚ ᱡᱟᱦᱟᱱᱟᱜ ᱫᱚ ᱵᱟᱝ ᱪᱤᱠᱟᱣ ᱠᱟᱱᱟ᱾ ᱩᱱᱠᱩ ᱫᱚ ᱚᱠᱟ ᱥᱚᱦᱤᱫ ᱥᱛᱷᱚᱞ ᱠᱟᱱᱟ, ᱚᱱᱟᱨᱮ ᱵᱟᱱᱟᱨ ᱟᱲᱮ ᱨᱮᱭᱟᱜ ᱜᱮᱴ ᱠᱚ ᱵᱚᱱᱫ ᱠᱟᱜ ᱛᱟᱦᱮᱱᱟ᱾ ᱡᱟᱵ ᱚᱱᱟ ᱨᱟᱡᱽᱯᱟᱞ ᱧᱩᱛᱩᱢ ᱛᱮ ᱫᱟᱱ ᱚᱞ ᱪᱩᱠᱟᱹᱣ ᱠᱟᱱᱟ, ᱛᱚ ᱚᱱᱟ ᱫᱚ ᱡᱟᱦᱟᱸᱭ ᱦᱚᱲ ᱜᱮ ᱯᱟᱵᱚᱱᱫᱤ ᱫᱚ ᱵᱟᱝ ᱞᱟᱜᱟᱣ ᱡᱟᱹᱨᱩᱲ᱾ ᱪᱮᱫᱟᱜ ᱱᱤᱛᱚᱜ ᱫᱚ ᱥᱚᱨᱠᱟᱨᱟᱜ ᱥᱚᱢᱯᱚᱛᱤ ᱦᱩᱭᱱᱟ, ᱚᱱᱟᱨᱮ ᱡᱟᱦᱟᱸᱭ ᱜᱮ ᱯᱩᱡᱟᱹ ᱞᱟᱹᱜᱤᱫ ᱥᱮ ᱜᱷᱩᱢᱟᱹ ᱯᱷᱤᱨᱟᱹ ᱞᱟᱹᱜᱤᱫ ᱠᱚ ᱪᱟᱞᱟᱣ ᱫᱟᱲᱮᱭᱟᱜᱼᱟ᱾ ᱛᱚ ᱱᱚᱜᱼᱚ ᱱᱟ ᱵᱟᱵᱚᱛ ᱵᱟᱠᱷᱨᱟ ᱛᱮᱜᱮ ᱛᱷᱚᱲᱟ ᱜᱟᱱ ᱡᱷᱚᱲᱚᱯ ᱦᱩᱭ ᱠᱟᱱᱟ, ᱟᱨ ᱡᱟᱦᱟᱱᱟᱜ ᱵᱤᱥᱮᱥ ᱫᱚ ᱵᱟᱝ ᱦᱩᱭ᱾ ᱟᱪᱪᱷᱟ, ᱡᱟᱦᱟᱸ ᱞᱮᱠᱟ ᱢᱚᱱᱰᱚᱞ ᱢᱩᱨᱢᱩ ᱯᱷᱳᱱ ᱦᱩᱭ ᱞᱮᱱᱟ, ᱩᱱᱤᱭᱟᱜ ᱞᱟᱹᱭ ᱡᱮ ᱱᱚᱣᱟ ᱫᱚ ᱡᱮᱞᱟ ᱯᱨᱚᱥᱟᱥᱚᱱ ᱨᱮᱱᱟᱜ ᱜᱮ ᱞᱟᱯᱚᱨᱣᱟᱦᱤ ᱠᱟᱱᱟ, ᱡᱮ ᱡᱮᱞᱟ ᱯᱨᱚᱥᱟᱥᱚᱱ ᱪᱮᱛᱟᱱ ᱨᱮᱜᱮ ᱫᱳᱥ ᱫᱟᱭ ᱩᱱᱤ ᱫᱚ᱾ ᱥᱟᱶ ᱥᱟᱶᱛᱮ ᱥᱚᱨᱠᱟᱨ ᱦᱚᱸ ᱫᱳᱥ ᱫᱤ ᱠᱟᱱᱟ ᱡᱮ ᱥᱚᱨᱠᱟᱨᱟᱜ ᱠᱟᱛᱷᱟ ᱞᱮᱠᱟ ᱛᱮᱜᱮ ᱱᱚᱣᱟ ᱫᱚ ᱦᱩᱭ ᱠᱟᱱᱟ, ᱱᱚᱰᱮ ᱟᱹᱫᱤᱵᱟᱹᱥᱤ ᱠᱚ ᱫᱟᱞ ᱠᱟᱜ ᱠᱚᱣᱟ ᱠᱚ᱾ ᱱᱚᱣᱟ ᱵᱟᱵᱚᱫ ᱪᱮᱫ ᱮᱢ ᱞᱟᱹᱭᱟ ᱜᱚᱝᱠᱮ? ᱵᱟᱝ, ᱵᱟᱝ, ᱚᱱᱠᱟᱱᱟᱜ ᱡᱟᱦᱟᱱᱟᱜ ᱵᱟᱛ ᱫᱚ ᱵᱟᱝ ᱠᱟᱱᱟ, ᱢᱮᱱᱠᱷᱟᱱ ᱯᱨᱚᱥᱟᱥᱚᱱᱟᱜ ᱵᱟᱛ ᱦᱚᱸ ᱡᱚᱵ ᱩᱱᱠᱩ ᱫᱚ ᱡᱚᱛᱚ ᱦᱚᱲ ᱨᱮᱱ ᱠᱟᱱᱟ, ᱴᱷᱤᱠ ᱜᱮᱭᱟ, ᱱᱟ ᱤᱧ ᱨᱮᱱ ᱠᱟᱱᱟ ᱠᱚ, ᱱᱟ ᱟᱢ ᱨᱮᱱ, ᱚᱱᱠᱟᱱᱟᱜ ᱵᱟᱛ ᱫᱚ ᱵᱟᱝ ᱠᱟᱱᱟ᱾ ᱩᱱᱠᱩ ᱫᱚᱠᱚ ᱥᱚᱨᱠᱟᱨᱤ ᱦᱚᱲ ᱠᱟᱱᱛᱮ ᱡᱚᱛᱚ ᱦᱚᱲ ᱥᱩᱨᱚᱠᱥᱤᱛ ᱫᱚᱦᱚ ᱫᱚ ᱩᱱᱠᱩᱣᱟᱜ ᱠᱟᱹᱢᱤ ᱠᱟᱱᱟ᱾ ᱢᱮᱱᱠᱷᱟᱱ ᱦᱟᱛ ᱞᱟᱜᱟᱣ ᱫᱚ ᱱᱮ ᱦᱚᱲ ᱦᱚᱸ ᱵᱟᱝ ᱜᱟᱱᱚᱜ ᱠᱟᱱᱟ᱾ ᱚᱱᱟ ᱞᱮᱠᱟᱛᱮ ᱩᱱᱠᱩᱣᱟᱜ ᱜᱟᱹᱞᱛᱤ ᱫᱚ ᱵᱟᱝ ᱦᱩᱭ ᱫᱟᱲᱮᱭᱟᱜᱼᱟ ᱮᱱᱛᱮ ᱯᱨᱚᱥᱟᱥᱚᱱᱟᱜ ᱫᱚ᱾ ᱡᱟᱦᱟᱸ ᱛᱟᱠ ᱧᱮᱞᱚᱜᱚᱜ ᱠᱟᱱᱟ ᱥᱮ ᱵᱟᱲᱟᱭ ᱠᱟᱱᱟ, ᱪᱮᱫᱟᱜ ᱚᱱᱟ ᱟᱥᱚᱞ ᱫᱚ ᱤᱧ ᱫᱚ ᱵᱟᱹᱧ ᱛᱤᱭᱟᱹᱜ ᱠᱟᱜ ᱛᱟᱦᱮᱸᱫ ᱛᱚ ᱞᱟᱦᱟ ᱫᱚ᱾ ᱚᱱᱟᱛᱮ ᱯᱩᱨᱟᱹ ᱠᱷᱚᱵᱚᱨ ᱫᱚ ᱤᱧ ᱦᱚᱸ ᱵᱟᱹᱧ ᱞᱟᱹᱭ ᱫᱟᱲᱮᱭᱟᱜᱼᱟ᱾ ᱴᱷᱤᱠ ᱜᱮᱭᱟ, ᱫᱷᱚᱱᱚᱱᱡᱚᱭ ᱜᱚᱝᱠᱮ, ᱟᱹᱰᱤ ᱟᱹᱰᱤ ᱥᱟᱨᱦᱟᱣ᱾ ᱵᱷᱚᱜᱽᱱᱟᱰᱤ ᱨᱮ ᱡᱟᱦᱟᱸ ᱱᱮᱭᱟᱣ ᱠᱷᱟᱹᱯᱟᱹᱨᱤᱭᱟᱹ ᱨᱮᱭᱟᱜ ᱜᱷᱚᱴᱚᱱ ᱜᱷᱚᱴᱟᱣ ᱠᱟᱱᱟ, ᱱᱚᱣᱟ ᱵᱟᱵᱚᱛ ᱛᱮ ᱵᱟᱵᱩᱞᱟᱞ ᱢᱟᱨᱰᱤ ᱦᱮᱢᱚᱱᱛ ᱥᱚᱨᱮᱱ ᱥᱚᱨᱠᱟᱨ ᱛᱟᱨᱟᱝ ᱠᱟᱛᱮ ᱞᱟᱹᱭ ᱠᱮᱫᱟ ᱡᱮ ᱛᱤᱦᱤᱧ ᱦᱮᱢᱚᱱᱛ ᱥᱚᱨᱮᱱᱟᱜ ᱟᱫᱮᱥ ᱞᱮᱠᱟ ᱛᱮᱜᱮ ᱱᱚᱣᱟ ᱜᱷᱚᱴᱚᱱ ᱜᱷᱚᱴᱟᱣ ᱠᱟᱱᱟ ᱟᱨ ᱱᱚᱣᱟ ᱜᱷᱚᱴᱚᱱ ᱫᱚ ᱮᱠᱟᱞ ᱟᱹᱰᱤ ᱜᱮ ᱵᱟᱹᱲᱤᱡ ᱦᱩᱭᱱᱟ᱾ ᱵᱷᱚᱜᱽᱱᱟᱰᱤ ᱨᱮ ᱡᱟᱦᱟᱸ ᱞᱮᱠᱟ JMM ᱠᱚ ᱞᱟᱹᱭᱮᱫ ᱠᱟᱱᱟ ᱡᱮ BJP ᱱᱚᱣᱟ ᱢᱟᱭᱞᱮᱡᱽ ᱧᱟᱢ ᱞᱟᱹᱜᱤᱫ ᱛᱮᱜᱮ ᱱᱚᱣᱟ ᱜᱷᱚᱴᱚᱱᱟ ᱫᱚᱭ ᱜᱷᱚᱴᱟᱣ ᱦᱚᱪᱚ ᱟᱠᱟᱫᱟᱭ, ᱢᱮᱱᱫᱚ ᱛᱤᱦᱤᱧ ᱢᱚᱱᱰᱚᱞ ᱢᱩᱨᱢᱩ BJP ᱨᱮ ᱪᱟᱞᱟᱣ ᱟᱠᱟᱱ ᱠᱷᱟᱹᱛᱤᱨ ᱛᱮᱜᱮ ᱱᱚᱣᱟ ᱮᱴᱠᱮᱴᱚᱬᱮ ᱥᱤᱨᱡᱟᱹᱣ ᱠᱟᱱᱟ᱾ ᱢᱮᱱᱠᱷᱟᱱ ᱢᱚᱱᱰᱚᱞ ᱢᱩᱨᱢᱩᱣᱟᱜ ᱡᱟᱦᱟᱸ ᱞᱮᱠᱟ ᱞᱟᱹᱭ ᱡᱮ ᱛᱤᱦᱤᱧ ᱟᱹᱫᱤᱵᱟᱹᱥᱤ, ᱢᱮᱱᱫᱚ ᱵᱷᱚᱜᱽᱱᱟᱰᱤ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ, ᱩᱱᱠᱩ ᱜᱮ ᱢᱟᱲᱟᱝ ᱠᱚ ᱯᱩᱡᱟᱹ ᱟᱹᱜᱩ ᱟᱠᱟᱫᱟ᱾ ᱚᱱᱠᱟ ᱞᱮᱠᱟᱛᱮ ᱯᱩᱭᱞᱩ ᱫᱚ ᱵᱷᱚᱜᱽᱱᱟᱰᱤ ᱨᱮᱱ ᱡᱟᱦᱟᱸ ᱛᱤᱱᱟᱹᱜ ᱜᱮ ᱦᱩᱞᱜᱟᱹᱨᱤᱭᱟᱹ ᱨᱮᱱ ᱵᱚᱝᱥᱚᱡᱽ ᱢᱮᱱᱟᱜ ᱠᱟᱜ ᱠᱚᱣᱟ, ᱩᱱᱠᱩ ᱞᱟᱦᱟ ᱠᱚ ᱵᱚᱸᱜᱟ ᱵᱩᱨᱩᱭᱟ, ᱤᱱᱟᱹ ᱛᱟᱭᱚᱢ ᱜᱮ ᱵᱟᱦᱨᱮ ᱨᱮᱱ ᱦᱚᱲ ᱠᱚ ᱵᱚᱸᱜᱟ ᱵᱩᱨᱩ ᱫᱟᱲᱮᱭᱟᱜᱼᱟ᱾ ᱢᱮᱱᱠᱷᱟᱱ ᱯᱨᱚᱥᱟᱥᱚᱱᱟᱜ ᱱᱚᱣᱟ ᱠᱟᱹᱨᱫᱷᱟᱹᱱᱤ ᱠᱷᱟᱹᱛᱤᱨ ᱛᱮᱜᱮ ᱛᱤᱦᱤᱧ ᱱᱩᱱ ᱢᱟᱨᱟᱝ ᱜᱷᱚᱴᱚᱱᱟ ᱜᱷᱚᱴᱟᱣ ᱠᱟᱱᱟ ᱵᱷᱚᱜᱽᱱᱟᱰᱤ ᱨᱮ᱾